ᱢᱤᱫ ᱵᱟᱨ ᱠᱟᱛᱷᱟ ᱢᱮᱱ ᱢᱟᱲᱟᱝ ᱨᱮ ᱟᱵᱚᱭᱤᱡ ᱯᱟᱹᱨᱥᱤ ᱥᱤᱧ ᱪᱟᱸᱫᱚ ᱜᱩᱨᱩ ᱜᱚᱢᱠᱮᱭᱟᱜ ᱯᱟᱸᱡᱟ ᱯᱚᱨᱟᱭᱱᱤ ᱨᱮᱭᱟᱜ ᱜᱚᱰ, ᱚᱱᱟ ᱥᱟᱶᱛᱮ ᱟᱭᱳ ᱱᱚᱦᱟ ᱢᱩᱨᱢᱩᱣᱟᱜ ᱯᱟᱸᱡᱟ ᱯᱚᱨᱟᱭᱱᱤ ᱨᱮ ᱤᱧᱟᱹᱜ ᱚᱛ ᱡᱟᱯᱟᱜ ᱜᱚᱰ᱾ ᱟᱨ ᱱᱚᱣᱟ ᱩᱥᱩᱞ ᱯᱤᱸᱰᱟᱹ ᱨᱮ ᱢᱟᱹᱱ ᱢᱟᱹᱪᱤ ᱨᱮ ᱫᱩᱲᱩᱵ ᱟᱠᱟᱱ ᱯᱟᱨᱥᱮᱛ ᱟᱨ ᱥᱟᱶᱛᱮ ᱜᱟᱞᱚᱪᱤᱭᱟᱹ ᱠᱚ ᱤᱧᱟᱹᱜ ᱡᱚᱦᱟᱨ᱾ ᱥᱟᱢᱟᱝ ᱨᱮ ᱫᱩᱲᱩᱵ ᱟᱠᱟᱱ ᱜᱟᱹᱠᱷᱩᱲ ᱚᱱᱚᱬᱦᱤᱭᱟᱹ, ᱚᱱᱚᱞᱤᱭᱟᱹ ᱥᱟᱱᱟᱢ ᱠᱚᱜᱮ ᱤᱧᱟᱹᱜ ᱢᱟᱱᱚᱛ ᱡᱚᱦᱟᱨ᱾ ᱵᱚᱸᱜᱟ ᱵᱟᱨᱟᱵᱟᱨᱤ ᱟᱭᱳ ᱵᱟᱵᱟ ᱠᱚ ᱥᱮᱴᱮᱨ ᱟᱠᱟᱱ ᱩᱱᱠᱩ ᱞᱟᱹᱜᱤᱫ ᱤᱧᱟᱹᱜ ᱜᱚᱰ, ᱟᱨ ᱯᱟᱹᱴᱷᱩᱣᱟᱹ ᱢᱟᱹᱭ ᱵᱟᱹᱵᱩ ᱠᱚ ᱥᱮ ᱠᱟᱹᱴᱤᱡ ᱠᱚ ᱞᱟᱹᱜᱤᱫ ᱤᱧᱟᱹᱜ ᱫᱩᱞᱟᱹᱲ ᱟᱨ ᱛᱷᱩᱢ᱾ ᱥᱟᱹᱨᱤᱜᱮ ᱠᱟᱛᱷᱟ ᱢᱟᱧ ᱮᱢ ᱟᱠᱟᱫ 10 ᱢᱤᱱᱤᱴ ᱵᱷᱤᱛᱨᱤ ᱛᱮᱜᱮᱧ ᱪᱟᱵᱟᱭᱟ᱾ ᱪᱮᱥᱴᱟᱭᱟᱹᱧ ᱱᱚᱣᱟ 10 ᱢᱤᱱᱤᱴ ᱵᱷᱤᱛᱨᱤ ᱨᱮᱜᱮ ᱪᱟᱵᱟ, ᱚᱱᱟ ᱞᱟᱦᱟᱨᱤᱧ ᱪᱟᱵᱟ ᱫᱟᱲᱮᱭᱟᱜ ᱠᱷᱟᱱ ᱟᱨᱦᱚᱸ ᱱᱟᱯᱟᱭᱚᱜᱼᱟ᱾ ᱟᱯᱮ ᱨᱟᱩᱨᱠᱮᱞᱟ ᱨᱮᱱ ᱥᱟᱱᱟᱢ ᱠᱚᱜᱮ ᱯᱟᱞᱮ ᱤᱧᱟᱹᱜ ᱢᱮᱫᱦᱟ ᱛᱮᱯᱮ ᱴᱷᱤᱠᱟᱹ ᱪᱟᱵᱟ ᱟᱠᱟᱫᱟ᱾ ᱢᱤᱫ ᱫᱤᱱ ᱦᱤᱞᱳᱜ ᱯᱮ ᱧᱮᱞ ᱞᱤᱫᱤᱧᱟ ᱮᱴᱟᱜ ᱨᱩᱯ ᱛᱮ, ᱛᱮᱦᱮᱧ ᱫᱚᱯᱮ ᱧᱮᱞᱤᱧ ᱠᱟᱱᱟ ᱮᱴᱟᱜ ᱨᱩᱯ ᱛᱮ᱾ ᱢᱤᱫᱴᱮᱱ ᱛᱤᱨᱞᱟᱹᱣᱟᱜ ᱨᱩᱯ ᱫᱚ ᱟᱹᱰᱤ ᱟᱭᱢᱟ ᱞᱮᱠᱟᱱᱟᱜ ᱦᱩᱭ ᱫᱟᱲᱮᱭᱟᱜᱼᱟ᱾ ᱦᱩᱰᱤᱧ ᱚᱠᱛᱚ ᱦᱩᱰᱤᱧ ᱞᱮᱠᱟ ᱚᱱᱟ ᱠᱚᱯᱲᱟ ᱴᱷᱤᱞᱤ ᱡᱚᱠᱷᱚᱱᱮ ᱟᱹᱜᱩᱭᱟ, ᱚᱱᱟ ᱟᱞᱟᱫᱟ᱾ ᱟᱨᱦᱚᱸ ᱚᱱᱠᱟᱜᱮ ᱡᱩᱣᱟᱹᱱ ᱚᱠᱛᱚ, ᱚᱱᱠᱟᱜᱮ ᱡᱚᱠᱷᱚᱱ ᱜᱷᱟᱨᱚᱸᱡᱽ ᱮ ᱧᱟᱢᱟᱭ ᱢᱤᱫᱴᱮᱱ ᱛᱤᱨᱞᱟᱹ, ᱚᱱᱟ ᱚᱠᱛᱚ ᱟᱞᱟᱫᱟ᱾ ᱟᱨ ᱟᱨᱦᱚᱸ ᱜᱷᱟᱨᱚᱸᱡᱽ ᱨᱮ ᱡᱚᱠᱷᱚᱱ ᱜᱟᱹᱦᱤᱨ ᱨᱮᱢ ᱛᱚᱞᱚᱜᱼᱟ, ᱚᱱᱟ ᱟᱞᱟᱫ᱾ ᱚᱱᱟ ᱛᱟᱭᱱᱚᱢ ᱜᱤᱫᱽᱨᱟᱹ ᱯᱤᱫᱽᱨᱟᱹ ᱦᱟᱨᱟ, ᱚᱱᱟ ᱦᱚᱸ ᱟᱞᱟᱫ᱾ ᱢᱤᱫᱴᱮᱱ ᱛᱤᱨᱞᱟᱹᱣᱟᱜ ᱟᱭᱢᱟ ᱞᱮᱠᱟᱱᱟᱜ ᱨᱩᱯ ᱛᱟᱭ᱾ ᱟᱨ ᱱᱤᱛᱚᱜ ᱫᱚ ᱡᱟᱹᱱᱤᱡ ᱤᱧᱦᱚᱸ ᱟᱹᱰᱤ ᱦᱚᱲ ᱜᱮᱯᱮ ᱠᱚᱭᱚᱜ ᱤᱧ ᱠᱟᱱᱟ, ᱠᱩᱞᱤᱧ ᱠᱟᱱᱟ ᱯᱮ᱾ ᱥᱟᱹᱨᱤᱜᱮ ᱟᱹᱰᱤ ᱱᱤᱛᱚᱜ ᱫᱚ ᱤᱧᱟᱹᱜ ᱡᱟᱦᱟᱸ ᱡᱤᱭᱚᱱ ᱪᱟᱞᱟᱜ ᱠᱟᱱᱟ, ᱚᱱᱟ ᱫᱚ ᱟᱹᱰᱤ ᱫᱩᱠᱷᱟᱹᱞ ᱡᱤᱭᱚᱱ ᱜᱮ᱾ ᱢᱮᱱᱠᱷᱟᱱ ᱫᱷᱟᱹᱨᱛᱤ ᱨᱮᱱᱟᱜ ᱨᱟᱭᱨᱤᱛ ᱥᱮ ᱫᱷᱟᱹᱨᱛᱤ ᱨᱮᱱᱟᱜ ᱡᱟᱦᱟᱸ ᱪᱟᱞᱟᱣ ᱦᱤᱡᱩᱜ ᱠᱟᱱᱟ, ᱥᱤᱨᱡᱚᱱᱤᱭᱟᱹ ᱡᱟᱦᱟᱸᱭ ᱥᱤᱨᱡᱚᱱ ᱟᱠᱟᱫᱟ, ᱚᱱᱟ ᱫᱚ ᱛᱤᱥ ᱦᱚᱸ ᱵᱟᱝᱵᱚᱱ ᱮᱲᱮ ᱫᱟᱲᱮᱭᱟᱜᱼᱟ᱾ ᱚᱱᱟ ᱤᱫᱤ ᱠᱟᱛᱮ ᱪᱟᱞᱟᱣ ᱦᱩᱭᱩᱜᱼᱟ᱾ ᱟᱨ ᱤᱧ ᱡᱟᱦᱟᱸ ᱞᱮᱠᱟ ᱥᱟᱶᱦᱮᱫ ᱪᱟᱨᱪᱟ ᱨᱮᱧ ᱵᱚᱞᱚ ᱟᱠᱟᱱᱟ, ᱟᱹᱰᱤ ᱜᱟᱹᱦᱤᱨ ᱨᱮ ᱫᱚᱨᱭᱟ ᱫᱟᱜ ᱞᱮᱠᱟ ᱡᱟᱦᱟᱸ ᱨᱮᱢ ᱵᱚᱞᱚ ᱞᱮᱱᱠᱷᱟᱱ ᱵᱟᱢ ᱩᱰᱩᱠ ᱫᱟᱲᱮᱭᱟᱜᱼᱟ᱾ ᱱᱤᱛᱚᱜ ᱱᱚᱣᱟ ᱥᱟᱶᱦᱮᱫ ᱨᱮ ᱡᱟᱦᱟᱸᱧ ᱵᱚᱞᱚ ᱟᱠᱟᱱᱟ, ᱱᱚᱣᱟ ᱥᱟᱶᱦᱮᱫ ᱠᱷᱚᱱ ᱫᱚ ᱥᱟᱹᱨᱤᱜᱮ ᱱᱩᱱᱟᱹᱜ ᱮᱫᱷᱮ ᱵᱮᱫᱷᱮᱧ ᱛᱚᱞ ᱟᱠᱟᱱᱟ, ᱱᱚᱰᱮ ᱠᱷᱚᱱ ᱫᱚ ᱵᱟᱹᱧ ᱩᱰᱩᱠ ᱫᱟᱲᱮᱭᱟᱜ ᱠᱟᱱᱟ᱾ ᱟᱫᱚ ᱤᱱᱟᱹᱛᱮ ᱛᱮᱦᱮᱧ ᱫᱚ ᱯᱟᱞᱮ ᱱᱚᱣᱟ ᱨᱟᱩᱨᱠᱮᱞᱟ ᱨᱮ ᱥᱟᱱᱟᱢ ᱥᱚᱦᱮᱫ ᱠᱚ ᱱᱚᱣᱟ 100 ᱥᱮᱨᱢᱟ, ᱚᱞᱪᱤᱠᱤ 100 ᱥᱮᱨᱢᱟ ᱯᱩᱨᱟᱹᱣ ᱱᱚᱣᱟ ᱥᱮᱱᱮᱞᱮᱫ ᱨᱮ ᱤᱧᱤᱧ ᱦᱮᱡ ᱥᱮᱴᱮᱨ ᱟᱠᱟᱱᱟ᱾ ᱟᱯᱮᱭᱟᱜ ᱫᱩᱫᱮᱞᱟ, ᱡᱟᱦᱟᱸ ᱛᱤᱱᱟᱹᱜ ᱫᱩᱠ ᱨᱮ ᱢᱤᱱᱟᱹᱧ ᱨᱮᱦᱚᱸ, ᱚᱱᱟ ᱫᱩᱠ ᱛᱟᱞᱟ ᱠᱷᱚᱱ ᱜᱮ ᱟᱯᱮ ᱴᱷᱮᱱᱤᱧ ᱥᱮᱴᱮᱨ ᱟᱠᱟᱱᱟ᱾ ᱟᱨ ᱱᱚᱰᱮ ᱯᱟᱞᱮᱱ ᱦᱮᱡ ᱠᱟᱛᱮ ᱥᱟᱹᱨᱤᱜᱮ ᱤᱧ ᱤᱧ ᱛᱮᱜᱤᱧ ᱞᱟᱹᱭᱫᱟ, ᱱᱚᱣᱟ ᱫᱚ ᱥᱟᱹᱠᱷᱤ ᱥᱚᱵᱷᱟᱜ ᱜᱮᱭᱟ᱾ ᱤᱧᱟᱹᱜ ᱧᱩᱛᱩᱢ ᱦᱚᱸ ᱥᱚᱵᱷᱟ ᱦᱟᱸᱥᱫᱟ, ᱟᱨ ᱥᱚᱵᱷᱟᱜ ᱜᱮᱭᱟ ᱯᱟᱞᱮᱱ᱾ ᱱᱚᱣᱟ ᱜᱮ ᱤᱧᱟᱹᱜ ᱟᱹᱰᱤ ᱢᱟᱨᱟᱝ ᱩᱭᱦᱟᱹᱨ ᱛᱤᱧ᱾ ᱦᱚᱲᱢᱚ ᱠᱟᱹᱴᱤᱡ ᱠᱷᱟᱨᱟᱯ ᱫᱚ ᱠᱷᱟᱨᱟᱯ ᱜᱮᱛᱤᱧᱟ, ᱯᱟᱞᱮᱱ ᱯᱮ ᱧᱮᱞ ᱛᱮᱦᱚᱸ ᱯᱮ ᱵᱩᱡᱷᱟᱹᱣ ᱫᱟᱲᱮᱭᱟᱜ ᱠᱟᱱᱟ, ᱱᱩᱭ ᱫᱚ ᱠᱟᱹᱴᱤᱡ ᱮ ᱨᱩᱯ ᱛᱮᱫ ᱫᱚ ᱮᱴᱟᱜ ᱟᱠᱟᱱ ᱛᱟᱭᱟ᱾ ᱢᱮᱱᱠᱷᱟᱱ ᱤᱧᱟᱹᱜ ᱡᱟᱦᱟᱸ ᱥᱟᱛᱟᱢ, ᱟᱫᱚ ᱛᱮᱦᱮᱧ ᱢᱟ ᱤᱧᱤᱡ ᱡᱤᱛᱟᱹ ᱛᱤᱧ ᱥᱮ ᱡᱩᱭᱤ ᱡᱩᱨᱤ ᱫᱚ ᱵᱚᱸᱜᱟ ᱫᱤᱥᱚᱢ ᱟᱠᱟᱱᱟᱭ᱾ ᱩᱭᱦᱟᱹᱨ ᱜᱚᱫᱮᱭᱟᱹᱧ, ᱟᱡᱟᱜ ᱱᱚᱰᱮ ᱫᱩᱲᱩᱵ ᱠᱚᱜᱼᱟᱭ ᱥᱟᱢᱟᱝ ᱨᱮ, ᱤᱧᱟᱹᱜ ᱡᱟᱦᱟᱸ ᱢᱤᱫ ᱵᱟᱨ ᱠᱟᱛᱷᱟ ᱞᱟᱹᱭ ᱟᱸᱡᱚᱢᱟᱭ, ᱚᱱᱟ ᱫᱚ ᱵᱟᱹᱧ ᱦᱤᱲᱤᱧ ᱫᱟᱲᱮᱭᱟᱜᱼᱟ᱾ ᱡᱟᱭᱡᱩᱜᱽ ᱚᱱᱟ ᱫᱚ ᱩᱭᱦᱟᱹᱨ ᱛᱟᱦᱮᱱ ᱛᱤᱧᱟ᱾ ᱟᱨ ᱢᱮᱫ ᱫᱟᱜ ᱦᱚᱸ ᱡᱚᱨᱚ ᱜᱚᱫᱚᱜᱼᱟ᱾ ᱚᱱᱟ ᱫᱚ ᱪᱤᱠᱟᱹᱢ ᱦᱤᱲᱤᱧᱟ? ᱢᱤᱫᱴᱮᱱ ᱛᱤᱨᱞᱟᱹ ᱦᱚᱯᱚᱱᱟᱜ ᱩᱱᱟᱹᱜ ᱥᱮᱨᱢᱟᱧ ᱥᱚᱝᱥᱟᱨ ᱠᱮᱫᱟ, ᱯᱟᱱᱛᱮ ᱯᱟᱱᱛᱮ ᱡᱷᱚᱢᱚᱨ ᱡᱷᱚᱢᱚᱨ ᱞᱤᱧ ᱦᱮᱡ ᱟᱠᱟᱱᱟ ᱱᱚᱣᱟ ᱨᱟᱩᱨᱠᱮᱞᱟ ᱵᱟᱡᱟᱨ ᱛᱮ᱾ ᱟᱫᱚ ᱱᱤᱛᱚᱜ ᱫᱚ ᱮᱥᱠᱟᱨᱤᱧ ᱦᱮᱡ, ᱮᱥᱠᱟᱨ ᱫᱚ ᱵᱟᱹᱧ ᱞᱟᱹᱭᱟ, ᱚᱱᱟ ᱞᱟᱹᱜᱤᱫ ᱛᱮ ᱵᱮᱴᱟ ᱢᱮᱱᱟᱜᱼᱟ, ᱵᱟᱨᱭᱟ ᱵᱮᱴᱟ ᱛᱤᱠᱤᱱᱤᱧ, ᱢᱤᱫᱴᱮᱱ ᱵᱮᱴᱟ ᱛᱤᱧ ᱟᱨ ᱵᱚᱠᱚᱧᱤᱡ ᱜᱤᱫᱽᱨᱟᱹ, ᱩᱱᱤ, ᱩᱱᱠᱤᱱ ᱠᱤᱱ ᱥᱩᱛᱩᱜ ᱟᱹᱜᱩ ᱟᱠᱟᱫᱤᱧᱟ᱾ ᱱᱚᱣᱟ ᱜᱮ ᱩᱱᱠᱤᱱ ᱦᱚᱧ ᱥᱟᱨᱦᱟᱣ ᱟᱹᱠᱤᱱ ᱠᱟᱱᱟ᱾ ᱟᱨ ᱱᱤᱛᱚᱜ ᱤᱧ ᱡᱮ ᱱᱚᱣᱟ ᱥᱟᱶᱦᱮᱫ ᱪᱟᱨᱪᱟ ᱨᱮ ᱤᱧᱤᱡ ᱵᱮᱴᱟ ᱫᱩᱲᱩᱵ ᱟᱠᱟᱱᱟᱭ, ᱤᱧ ᱡᱮ ᱜᱚᱲᱚᱣᱟᱹᱧ ᱠᱟᱱᱟᱭ, ᱟᱨ ᱱᱚᱝᱠᱟ ᱡᱩᱫᱤ ᱜᱚᱲᱚᱣᱟᱹᱧᱟᱭ, ᱟᱹᱰᱤ ᱟᱹᱰᱤᱧ ᱥᱟᱨᱦᱟᱣᱟᱭᱟ ᱥᱮ ᱛᱷᱩᱢ ᱦᱚᱧ ᱮᱢᱟᱭᱟ᱾ ᱢᱟ ᱤᱧᱟᱹᱜ ᱯᱟᱸᱡᱟ ᱰᱟᱦᱟᱨ, ᱤᱧ ᱡᱮᱢᱚᱱ ᱜᱩᱨᱩ ᱜᱚᱢᱠᱮᱭᱟᱜ ᱯᱟᱸᱡᱟ ᱛᱟᱲᱟᱢ ᱰᱟᱦᱟᱨᱤᱧ ᱛᱟᱲᱟᱢ ᱮᱫᱟ, ᱚᱱᱟ ᱤᱧᱟᱹᱜ ᱛᱟᱲᱟᱢ ᱰᱟᱦᱟᱨ ᱨᱮ ᱟᱡ ᱡᱩᱫᱤ ᱛᱟᱲᱟᱢᱟᱭ, ᱯᱟᱞᱮᱱ ᱱᱚᱣᱟ ᱟᱭᱳᱣᱟᱜ ᱛᱷᱩᱢ ᱫᱟᱲᱮ ᱫᱚᱭ ᱧᱟᱢ ᱜᱮᱭᱟ᱾ ᱤᱧ ᱱᱚᱣᱟ ᱦᱚᱸ ᱱᱩᱱᱟᱹᱜ ᱦᱚᱲ ᱥᱟᱢᱟᱝ ᱨᱮ ᱤᱧᱤᱡ ᱵᱮᱴᱟᱧ ᱢᱮᱛᱟ ᱫᱮᱭᱟ ᱱᱚᱣᱟ ᱫᱚ᱾ ᱢᱟ ᱮᱱᱠᱷᱟᱱ ᱤᱧᱟᱹᱜ ᱡᱟᱦᱟᱸ ᱥᱟᱛᱟᱢ, ᱥᱟᱱᱛᱟᱲᱤ ᱥᱟᱶᱦᱮᱫ ᱨᱮ ᱛᱤᱨᱞᱟᱹ ᱠᱚᱣᱟᱜ ᱮᱱᱮᱢ᱾ ᱠᱷᱟᱴᱚ ᱢᱟᱪᱷᱟᱛᱮ ᱞᱟᱹᱭᱚᱜᱚᱜ ᱞᱮᱠ ᱠᱟᱱᱟ, ᱥᱟᱶᱦᱮᱫ ᱫᱚ ᱪᱮᱫ ᱠᱟᱱᱟ? ᱥᱟᱶᱦᱮᱫ ᱫᱚ ᱟᱹᱫ ᱥᱮ ᱥᱮᱫᱟᱭ ᱠᱷᱚᱱ ᱪᱟᱞᱟᱣ ᱦᱤᱡᱩᱜ ᱠᱟᱱ ᱥᱚᱢᱟᱡᱽ ᱵᱮᱵᱚᱥᱛᱷᱟ ᱟᱨ ᱟᱹᱨᱤᱪᱟᱹᱞᱤ ᱠᱟᱱ ᱜᱮᱭᱟ᱾ ᱥᱮ ᱥᱟᱶᱦᱮᱫ ᱫᱚ ᱢᱟᱱᱣᱟ ᱦᱩᱫᱤᱥ ᱵᱤᱪᱟᱹᱨ ᱥᱚᱫᱚᱨ ᱞᱟᱹᱜᱤᱫ ᱢᱤᱫ ᱟᱹᱰᱤ ᱢᱟᱨᱟᱝ ᱥᱚᱨᱚᱥ ᱢᱟᱫᱽᱫᱷᱚᱢ ᱠᱟᱱᱟ᱾ ᱱᱚᱣᱟ ᱨᱮ ᱢᱟᱱᱣᱟ ᱫᱚ ᱟᱹᱠᱤᱞ ᱨᱮᱭᱟᱜ ᱢᱟᱨᱥᱟᱞ ᱥᱮ ᱥᱚᱢᱟᱡᱽ ᱥᱮ ᱟᱹᱨᱤᱪᱟᱹᱞᱤ ᱵᱟᱱᱟᱨ ᱜᱮ ᱥᱟᱹᱜᱩᱱ ᱰᱟᱦᱟᱨ ᱨᱮ ᱤᱫᱤ ᱞᱟᱹᱜᱤᱫ ᱫᱚ ᱥᱟᱶᱦᱮᱫ ᱦᱚᱛᱮᱛᱮ ᱢᱟᱱᱣᱟ ᱚᱱᱛᱚᱨ ᱟᱨ ᱟᱹᱠᱤᱞ ᱵᱟᱱᱟᱨ ᱜᱮ ᱡᱤᱭᱟᱹᱲᱚᱜ ᱠᱟᱱᱟ᱾ ᱡᱚᱛᱚ ᱯᱟᱹᱨᱥᱤ ᱨᱮᱭᱟᱜ ᱜᱮ ᱥᱟᱶᱦᱮᱫ ᱢᱮᱱᱟᱜᱼᱟ᱾ ᱥᱟᱶᱦᱮᱫ ᱨᱮᱫᱚ ᱱᱚᱣᱟ ᱯᱩᱛᱷᱤ ᱠᱚ ᱦᱤᱡᱩᱜ ᱠᱟᱱᱟ, ᱡᱟᱦᱟᱸ ᱚᱱᱚᱬᱦᱮ, ᱠᱟᱹᱦᱱᱤ, ᱡᱤᱭᱚᱱ ᱪᱚᱨᱤᱛ, ᱥᱟᱸᱜᱷᱟᱨ ᱠᱟᱹᱦᱱᱤ, ᱜᱟᱢᱟᱢ, ᱱᱟᱴᱚᱠ, ᱚᱱᱚᱞ ᱟᱨ ᱮᱢᱟᱱ ᱛᱮᱭᱟᱜ᱾ ᱥᱟᱱᱛᱟᱲᱤ ᱯᱟᱹᱨᱥᱤ ᱫᱚ ᱥᱟᱶᱦᱮᱫ ᱫᱚ ᱮᱴᱟᱜ ᱯᱟᱹᱨᱥᱤ ᱥᱟᱶᱦᱮᱫ ᱠᱷᱚᱱ ᱫᱚ ᱵᱟᱝ ᱠᱚᱢᱟ᱾ ᱥᱟᱱᱛᱟᱲᱤ ᱯᱟᱹᱨᱥᱤ ᱥᱟᱶᱦᱮᱫ ᱦᱟᱨᱟ ᱵᱩᱨᱩ ᱨᱮᱜᱮ ᱢᱮᱱᱟᱜ ᱛᱟᱵᱚᱱᱟ᱾ ᱥᱟᱶᱦᱮᱫᱤᱭᱟᱹ ᱠᱚ ᱦᱚᱛᱮᱛᱮ ᱟᱨ ᱡᱟᱣᱜᱮ ᱯᱟᱹᱨᱥᱤ ᱥᱟᱶᱦᱮᱫ ᱫᱚ ᱥᱟᱹᱜᱩᱱ ᱰᱟᱦᱟᱨ ᱨᱮ ᱛᱟᱦᱮᱱᱟ ᱟᱨ ᱞᱟᱦᱟ ᱨᱮᱜᱮ ᱛᱟᱦᱮᱱᱟ᱾ ᱥᱟᱹᱨᱤᱭᱟᱜ ᱠᱟᱛᱷᱟ ᱱᱚᱣᱟ ᱠᱟᱱᱟ ᱫᱚ, ᱛᱤᱨᱞᱟᱹ ᱠᱚ, ᱛᱚ ᱛᱤᱨᱞᱟᱹ ᱠᱚᱣᱟᱜ ᱜᱤᱧ ᱧᱮᱞ ᱞᱟᱹᱭ ᱞᱮᱜᱮ, ᱛᱤᱨᱞᱟᱹ ᱥᱮᱫ ᱟᱫᱚ ᱚᱱᱛᱮ ᱠᱷᱟᱴᱚ ᱛᱮᱜᱮ ᱞᱟᱹᱭ ᱦᱩᱭᱩᱜᱼᱟ, ᱠᱟᱛᱷᱟᱧ ᱮᱢ ᱟᱠᱟᱫᱟ 10 ᱢᱤᱱᱤᱴ᱾ ᱥᱟᱹᱨᱤ ᱠᱟᱛᱷᱟ ᱠᱟᱱᱟ ᱱᱚᱣᱟ ᱫᱚ, ᱛᱤᱨᱞᱟᱹ ᱫᱚ ᱥᱮᱛᱟᱜ ᱠᱷᱚᱱ ᱟᱹᱭᱩᱵ ᱦᱟᱹᱵᱤᱡ ᱰᱟᱸᱰᱟ ᱦᱟᱹᱥᱩ, ᱡᱟᱸᱜᱟ ᱦᱟᱹᱥᱩ, ᱡᱟᱦᱟᱸ ᱜᱮ ᱞᱟᱹᱭ ᱠᱟᱛᱮ ᱨᱮᱦᱚᱸ ᱛᱤᱨᱞᱟᱹᱣᱟᱜ ᱠᱟᱹᱢᱤ ᱫᱚᱭ ᱠᱟᱹᱢᱤ ᱜᱮᱭᱟ᱾ ᱛᱤᱨᱞᱟᱹ ᱫᱚ ᱢᱚᱱᱮ ᱫᱚ ᱟᱹᱰᱤ ᱠᱮᱴᱮᱡᱼᱟ, ᱥᱤᱨᱡᱚᱱᱤᱭᱟᱹ ᱠᱟᱱᱟ ᱠᱚ, ᱥᱤᱨᱡᱚᱱ ᱫᱟᱛᱟ ᱠᱟᱱᱟ ᱠᱚ᱾ ᱱᱩᱠᱩ ᱫᱚ ᱢᱟᱱᱮ ᱟᱹᱰᱤ ᱢᱚᱱᱮ ᱠᱮᱴᱮᱡ ᱛᱟᱠᱚᱣᱟ, ᱡᱚᱛᱚᱣᱟᱜ ᱠᱚ ᱥᱟᱦᱟᱣ ᱞᱟᱦᱟᱣ ᱠᱟᱛᱮ ᱠᱚ ᱛᱟᱦᱮᱱᱟ᱾ ᱚᱱᱟ ᱵᱷᱤᱛᱨᱤ ᱨᱮ ᱥᱟᱶᱦᱮᱫ ᱡᱟᱦᱟᱸ ᱠᱚ ᱪᱟᱨᱪᱟ ᱟᱹᱜᱩ ᱟᱠᱟᱫᱟ ᱩᱱᱫᱤᱱ ᱠᱷᱚᱱ, ᱥᱮ ᱱᱤᱛᱚᱜ ᱦᱚᱸᱠᱚ ᱪᱟᱨᱪᱟᱭᱮᱫᱟ, ᱱᱤᱛᱚᱜ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱨ ᱛᱤᱥ ᱠᱷᱚᱱ ᱱᱚᱣᱟ ᱥᱟᱶᱦᱮᱫ ᱪᱟᱨᱪᱟ ᱫᱚ ᱟᱵᱚᱣᱟᱜ ᱛᱤᱨᱞᱟᱹ ᱠᱚᱣᱟᱜ ᱥᱟᱶᱦᱮᱫ ᱪᱟᱨᱪᱟ ᱫᱚ ᱵᱤᱥᱛᱤ ᱠᱟᱨᱛᱮ ᱟᱵᱚᱣᱟᱜ ᱡᱟᱦᱟᱸ ᱟᱭᱥᱣᱟ, All India Santali Writers Association, ᱡᱟᱦᱟᱸ ᱦᱤᱞᱳᱜ ᱠᱷᱚᱱ ᱵᱮᱨᱮᱫ ᱟᱠᱟᱱ 1988 ᱠᱷᱚᱱ, ᱤᱱᱟᱹ ᱦᱤᱞᱳᱜ ᱠᱷᱚᱱ ᱜᱮ ᱯᱟᱞᱮᱱ ᱟᱨᱦᱚᱸ ᱩᱫᱽᱜᱟᱹᱣ ᱠᱚ ᱧᱟᱢ ᱟᱠᱟᱫᱟ᱾ ᱚᱱᱟᱛᱤᱧ ᱢᱮᱱᱟ, ᱱᱚᱜᱼᱚᱭ ᱤᱧ ᱠᱚᱭᱚᱜ ᱮᱫᱟ, ᱟᱹᱰᱤ ᱯᱷᱟᱸᱠᱟ ᱢᱚᱭᱫᱟᱱ ᱜᱮ ᱧᱮᱞᱟ, ᱯᱷᱟᱸᱠᱟ ᱢᱟᱴᱷ ᱨᱮ ᱜᱳᱞ ᱞᱮᱠᱟᱞᱮ ᱵᱩᱡᱷᱟᱹᱣ ᱮᱫᱟ᱾ ᱯᱷᱟᱸᱠᱟ ᱢᱟᱴᱷ ᱨᱮ ᱜᱳᱞ ᱨᱮᱦᱚᱸ ᱤᱧᱟᱹᱜ ᱠᱟᱹᱢᱤ ᱫᱚ ᱤᱧᱤᱧ ᱠᱚᱨᱟᱣᱟ, ᱟᱢᱟᱜ ᱠᱟᱹᱢᱤ ᱟᱢ ᱠᱚᱨᱟᱣ ᱢᱮ᱾ ᱡᱟᱦᱟᱸᱭᱟᱜ ᱠᱟᱹᱢᱤ ᱟᱢ ᱠᱚᱨᱟᱣ ᱤᱫᱤ ᱢᱮ, ᱚᱠᱚᱭᱮ ᱠᱚᱭᱚᱜᱮᱫ ᱢᱮ ᱵᱟᱭ ᱠᱚᱭᱚᱜᱮᱫ ᱢᱮ, ᱚᱠᱚᱭᱮ ᱟᱸᱡᱚᱢᱮᱫ ᱢᱮ ᱵᱟᱭ ᱟᱸᱡᱚᱢᱮᱫ ᱢᱮ, ᱚᱱᱟ ᱫᱚ ᱟᱞᱚᱢ ᱠᱚᱨᱟᱣᱟ᱾ ᱟᱢᱟᱜ ᱡᱟᱦᱟᱸ ᱠᱟᱹᱢᱤ ᱟᱢ ᱫᱚ ᱞᱟᱦᱟ ᱤᱫᱤᱜ ᱢᱮ ᱞᱟᱦᱟ ᱥᱮᱫ᱾ ᱛᱟᱭᱱᱚᱢ ᱟᱞᱚᱢ ᱛᱟᱭᱱᱚᱢᱚᱜᱼᱟ᱾ ᱱᱚᱣᱟ ᱠᱟᱛᱷᱟ ᱠᱟᱱᱟ, ᱢᱟᱱᱮ ᱥᱟᱹᱨᱤᱜᱮ ᱟᱹᱰᱤ ᱟᱸᱴ ᱡᱚᱦᱚᱲ ᱨᱮᱠᱚ ᱛᱟᱦᱮᱱᱟ, ᱥᱟᱱᱟᱢᱟᱜ ᱫᱟᱹᱭᱠᱟᱹ ᱯᱩᱨᱟᱹᱣ ᱯᱩᱨᱟᱹᱣ ᱛᱮ ᱟᱠᱚᱣᱟᱜ ᱡᱟᱦᱟᱸ ᱩᱭᱦᱟᱹᱨ ᱥᱟᱶᱦᱮᱫ ᱨᱮᱱᱟᱜ ᱠᱚ ᱩᱭᱦᱟᱹᱨᱮᱫ ᱜᱮᱭᱟ᱾ ᱟᱨ ᱱᱚᱣᱟ ᱦᱚᱸ ᱠᱟᱛᱷᱟ ᱠᱟᱱᱟ, ᱚᱱᱚᱞᱤᱭᱟᱹ ᱦᱚᱲ ᱫᱚ ᱠᱟᱜᱚᱡᱽ ᱠᱚᱞᱚᱢ ᱨᱮᱜᱮ ᱠᱚ ᱠᱷᱤᱞᱰᱩ ᱮᱱᱮᱡᱟ᱾ ᱥᱟᱹᱨᱤᱭᱟᱜ ᱠᱟᱱᱟ ᱱᱚᱣᱟ ᱫᱚ᱾ ᱡᱟᱦᱟᱸᱭ ᱚᱱᱚᱞᱤᱭᱟᱹ, ᱥᱟᱶᱦᱮᱫ ᱫᱚᱨᱚᱫᱤᱭᱟᱹ ᱥᱮ ᱥᱟᱶᱦᱮᱫᱤᱭᱟᱹ ᱠᱚ, ᱱᱩᱠᱩ ᱫᱚ ᱠᱟᱜᱚᱡᱽ ᱠᱚᱞᱚᱢ ᱥᱮᱛᱟᱜ ᱟᱹᱭᱩᱵ ᱵᱟᱭ ᱠᱷᱤᱞᱰᱩ ᱮᱱᱮᱡ ᱞᱮᱠᱷᱟᱱ ᱢᱚᱱᱮ ᱡᱤᱣᱤ ᱨᱮ ᱥᱟᱱᱛᱤ ᱫᱚ ᱵᱟᱭ ᱵᱩᱡᱷᱟᱹᱣᱟ᱾ ᱟᱹᱰᱤ ᱡᱚᱛᱷᱟᱛ ᱠᱟᱛᱷᱟ᱾ ᱥᱟᱶᱦᱮᱫ ᱨᱮᱫᱚ ᱛᱤᱨᱞᱟᱹ ᱟᱹᱰᱤ ᱜᱟᱱ, ᱟᱹᱰᱤ ᱜᱟᱱ ᱢᱟᱱᱮ ᱫᱟᱹᱭᱠᱟᱹ ᱢᱮᱱᱟᱜᱼᱟ᱾ ᱟᱨ ᱛᱤᱨᱞᱟᱹ ᱫᱚ ᱥᱟᱶᱦᱮᱫ ᱥᱟᱞᱟᱜ ᱟᱹᱰᱤ ᱜᱟᱹᱦᱤᱨ, ᱟᱹᱰᱤ ᱜᱟᱹᱦᱤᱨ ᱥᱟᱹᱜᱟᱹᱭ ᱢᱮᱱᱟᱜ ᱛᱟᱠᱚᱣᱟ᱾ ᱟᱨ ᱛᱤᱨᱞᱟᱹ ᱴᱷᱮᱱ ᱫᱚ ᱟᱹᱰᱤ ᱟᱭᱢᱟ ᱥᱟᱶᱦᱮᱫ ᱫᱚ ᱢᱮᱱᱟᱜᱼᱟ᱾ ᱡᱩᱫᱤ ᱟᱞᱮ ᱞᱮ ᱨᱤᱠᱟᱹᱭᱟ, ᱱᱚᱣᱟ ᱵᱟᱝ ᱞᱮ ᱴᱷᱤᱠᱟᱹᱭᱮᱫ ᱛᱮ, ᱡᱩᱫᱤ ᱞᱮ ᱨᱤᱠᱟᱹᱭᱟ, ᱢᱟᱱᱮ ᱛᱤᱨᱞᱟᱹ ᱴᱷᱮᱱ ᱥᱟᱶᱦᱮᱫ ᱫᱚ ᱟᱭᱢᱟ ᱞᱮᱠᱟᱱᱟᱜ ᱢᱮᱱᱟᱜᱼᱟ᱾ ᱢᱤᱫᱴᱮᱱ ᱛᱤᱨᱞᱟᱹ ᱥᱮᱛᱟᱜ ᱠᱷᱚᱱ ᱟᱹᱭᱩᱵ ᱦᱟᱹᱵᱤᱡ ᱡᱚᱠᱷᱚᱱ ᱠᱟᱹᱢᱤ ᱫᱟᱲᱮᱭᱟᱜ ᱠᱟᱱᱟ, ᱵᱟᱭ ᱞᱟᱸᱜᱟᱜ ᱠᱟᱱᱟ, ᱠᱟᱹᱢᱤᱭᱮᱫ ᱜᱮᱭᱟᱭ, ᱠᱟᱹᱢᱤᱭᱮᱫ ᱜᱮᱭᱟᱭ, ᱢᱮᱱᱠᱷᱟᱱ ᱩᱱᱤ ᱛᱤᱨᱞᱟᱹ ᱴᱷᱮᱱ ᱫᱚ ᱪᱮᱫ ᱵᱟᱹᱱᱩᱜᱼᱟ? ᱛᱟᱦᱞᱮ ᱚᱸᱰᱮ ᱜᱮᱛᱚ ᱥᱟᱶᱦᱮᱫ ᱢᱟ ᱟᱵᱚᱣᱟᱜ, ᱟᱵᱚᱣᱟᱜ ᱥᱟᱶᱛᱟ ᱟᱹᱨᱤᱪᱟᱹᱞᱤ, ᱡᱟᱦᱟᱸ ᱟᱵᱚᱨᱮᱱ ᱠᱟᱨᱩᱱᱟ ᱢᱮᱰᱟᱢ ᱮ ᱞᱟᱹᱭ ᱠᱮᱫ ᱛᱟᱵᱚᱱᱟ, ᱢᱟᱱᱮ ᱩᱱᱤ ᱡᱩᱫᱤ ᱥᱟᱶᱛᱟ ᱨᱮᱱᱟᱜ, ᱚᱱᱟ ᱜᱮᱛᱚ ᱥᱟᱶᱛᱟ ᱨᱮᱱᱟᱜ ᱟᱹᱨᱥᱤ ᱜᱮ ᱥᱟᱶᱦᱮᱫ᱾ ᱛᱚ ᱥᱟᱶᱛᱟ ᱨᱮᱱᱟᱜ ᱥᱟᱱᱟᱢᱟᱜ ᱡᱚᱠᱷᱚᱱᱮ ᱵᱟᱰᱟᱭ ᱫᱟᱲᱮᱭᱟᱜ ᱠᱟᱱᱟ, ᱩᱱᱤ ᱫᱚ ᱥᱟᱶᱦᱮᱫ ᱫᱚ ᱪᱤᱠᱟᱹᱛᱮ ᱵᱟᱭ ᱚᱞ ᱫᱟᱲᱮᱭᱟᱜᱼᱟ? ᱚᱱᱟ ᱜᱟᱞᱟᱝ ᱜᱟᱵᱟᱱ ᱜᱮᱛᱚ ᱠᱟᱹᱴᱤᱡ ᱠᱟᱹᱴᱤᱡ ᱛᱮ, ᱠᱟᱹᱴᱤᱡ ᱠᱟᱹᱴᱤᱡ ᱛᱮ ᱡᱩᱫᱤ ᱚᱞ ᱤᱫᱤᱭᱟ, ᱚᱱᱟᱜᱮ ᱟᱢᱟᱜ ᱥᱟᱶᱦᱮᱫ ᱫᱚ ᱦᱩᱭᱩᱜᱼᱟ᱾ ᱢᱤᱫ ᱫᱤᱱ ᱦᱤᱞᱳᱜ ᱚᱱᱟ ᱫᱚ ᱠᱟᱹᱴᱤᱡ ᱠᱟᱹᱦᱱᱤ ᱥᱮ ᱚᱱᱚᱬᱦᱮ ᱞᱮᱠᱟᱛᱮ ᱟᱢ ᱫᱚ ᱛᱮᱭᱟᱨᱚᱜ ᱛᱟᱢᱟ᱾ ᱟᱢ ᱚᱞ ᱤᱫᱤ ᱢᱮ, ᱟᱞᱚᱢ ᱠᱚᱭᱚᱜᱟ ᱛᱟᱭᱱᱚᱢ ᱥᱮᱫ᱾ ᱚᱞ ᱯᱩᱨᱟᱹᱣ ᱠᱟᱛᱮ ᱧᱮᱞ ᱢᱮ, ᱡᱚᱠᱷᱚᱱᱮᱢ ᱯᱟᱲᱦᱟᱣᱟ, ᱟᱢ ᱟᱢ ᱛᱮᱜᱮ ᱚᱠᱟ ᱟᱹᱲᱟᱹ ᱚᱠᱟ ᱴᱷᱮᱱ ᱪᱮᱫ ᱞᱮᱠᱟ ᱵᱟᱹᱭᱥᱟᱹᱜᱼᱟ, ᱚᱱᱟ ᱫᱚ ᱱᱤᱡᱮ ᱛᱮᱜᱮᱢ ᱴᱷᱟᱹᱣᱠᱟᱹᱭᱟ᱾ ᱪᱮᱫᱟᱜ ᱵᱟᱝ ᱚᱱᱟ ᱫᱚ ᱯᱨᱮᱠᱴᱤᱠᱮᱞ᱾ ᱤᱧ ᱦᱚᱸ ᱢᱤᱫᱴᱮᱱ ᱦᱟᱣᱩᱥ ᱣᱟᱭᱤᱯᱷ ᱠᱟᱹᱱᱟᱹᱧ᱾ ᱤᱧ ᱦᱚᱸ ᱚᱱᱠᱟᱱ ᱟᱹᱰᱤ ᱡᱚᱱᱢᱚ ᱛᱚᱨᱟ ᱠᱷᱚᱱ ᱜᱮ ᱠᱚᱞᱚᱢ ᱟᱛᱮᱧ ᱡᱚᱱᱢᱚ ᱟᱠᱟᱱᱟ, ᱚᱱᱠᱟᱱ ᱠᱟᱛᱷᱟ ᱫᱚ ᱵᱟᱝ᱾ ᱡᱚᱛᱚ ᱜᱮᱛᱚ ᱫᱷᱟᱹᱨᱛᱤ ᱨᱤᱧ ᱪᱮᱫ ᱠᱮᱫᱟ, ᱛᱟᱦᱞᱮ ᱱᱚᱣᱟ ᱫᱚ ᱪᱮᱫᱟᱜ ᱵᱟᱹᱧ ᱪᱮᱫᱚᱜᱼᱟ? ᱢᱤᱫᱴᱮᱱ ᱢᱟᱹᱱᱢᱤ ᱠᱟᱛᱮ ᱪᱮᱫᱟᱜ ᱱᱚᱣᱟ ᱫᱷᱟᱹᱨᱛᱤ ᱨᱤᱧ ᱫᱚᱦᱚ ᱦᱚᱴᱚ ᱠᱟᱜᱼᱟ? ᱟᱢᱟᱜ ᱩᱯᱨᱩᱢ ᱪᱤᱠᱟᱹ ᱞᱮᱠᱟᱛᱮ? ᱦᱟᱨᱟ ᱵᱩᱨᱩ ᱠᱮᱫ ᱢᱮ ᱟᱭᱳ, ᱚᱞᱚᱜ ᱮ ᱪᱮᱫ ᱦᱚᱪᱚ ᱠᱮᱫ ᱢᱮᱭᱟ, ᱢᱮᱱᱠᱷᱟᱱ ᱟᱢᱟᱜ ᱩᱯᱨᱩᱢ ᱫᱚ ᱟᱢ ᱛᱮᱜᱮ ᱫᱚᱦᱚ ᱦᱩᱭᱩᱜ ᱛᱟᱢᱟ᱾ ᱚᱠᱚᱭ ᱦᱚᱸ ᱚᱱᱟ ᱞᱟᱹᱜᱤᱫ ᱫᱚ ᱵᱟᱹᱱᱩᱜ ᱜᱮᱭᱟ᱾ ᱡᱚᱢᱟᱜ ᱮ ᱮᱢ ᱫᱟᱲᱮᱭᱟᱢᱟ, ᱚᱞᱚᱜ ᱯᱟᱲᱦᱟᱣ ᱮ ᱥᱮᱬᱟ ᱦᱚᱪᱚ ᱫᱟᱲᱮᱭᱟᱢᱟ, ᱟᱢ BA, MA, BEd, TET ᱟᱹᱰᱤ ᱠᱤᱪᱷᱩᱢ ᱠᱚᱨᱟᱣ ᱠᱮᱫᱟ, ᱟᱹᱰᱤ ᱰᱤᱜᱽᱨᱤ ᱫᱷᱟᱨᱤᱢ ᱦᱩᱭᱱᱟ, ᱚᱱᱟ ᱛᱮᱫᱚ ᱵᱟᱝ ᱩᱨᱩᱢᱚᱜᱼᱟ᱾ ᱚᱠᱟ ᱞᱮᱠᱟᱛᱮᱢ ᱩᱯᱨᱩᱢᱮᱢ ᱫᱚᱦᱚᱭᱟ ᱱᱚᱣᱟ ᱫᱷᱟᱹᱨᱛᱤ ᱨᱮ, ᱚᱱᱟ ᱫᱚ ᱟᱢᱟᱜ ᱠᱟᱹᱢᱤ᱾ ᱢᱤᱫᱴᱮᱱ ᱦᱚᱲ ᱯᱟᱹᱴᱭᱟᱹ ᱜᱟᱞᱟᱝ ᱛᱮᱦᱚᱸ ᱧᱩᱛᱩᱢᱮ ᱚᱨᱡᱚᱱ ᱫᱟᱲᱮᱭᱟᱜᱼᱟ᱾ ᱡᱩᱫᱤ ᱩᱱᱤ ᱵᱤᱡᱽᱱᱮᱥ ᱨᱮ ᱞᱟᱜᱟᱣ ᱠᱮᱫᱟ, ᱚᱱᱟ ᱦᱚᱸᱧ ᱞᱟᱹᱭᱟ ᱢᱤᱫᱴᱮᱱ ᱛᱤᱨᱞᱟᱹ, ᱩᱱᱤ ᱡᱩᱫᱤ ᱚᱱᱟ ᱛᱮᱜᱮ ᱟᱹᱥᱩᱞᱚᱜ ᱠᱟᱱᱟᱭ, ᱥᱮ ᱢᱤᱫᱴᱮᱱ ᱚᱲᱟᱜ ᱫᱩᱣᱟᱹᱨᱮ ᱵᱮᱱᱟᱣ ᱠᱮᱫᱟ, ᱜᱤᱫᱽᱨᱟᱹᱭ ᱦᱟᱨᱟ ᱵᱩᱨᱩ ᱠᱮᱫᱮᱭᱟ, ᱚᱱᱟ ᱠᱷᱟᱱ ᱜᱮ ᱩᱱᱤ ᱫᱚᱧ ᱞᱟᱹᱭᱟ ᱵᱟᱝᱟ, ᱚᱱᱟᱛᱮ ᱚᱱᱟ ᱨᱮᱦᱚᱸ ᱢᱤᱫᱴᱮᱱ ᱧᱩᱛᱩᱢᱮ ᱦᱟᱢᱮᱴᱟ᱾ ᱛᱚ ᱛᱤᱨᱞᱟᱹᱣᱟᱜ ᱫᱚ ᱟᱭᱢᱟ ᱞᱮᱠᱟᱱᱟᱜ ᱫᱟᱲᱮ ᱢᱮᱱᱟᱜᱼᱟ᱾ ᱛᱤᱨᱞᱟᱹᱣᱟᱜ ᱫᱟᱲᱮ ᱫᱚ ᱚᱱᱟ ᱫᱚ ᱚᱥᱟᱵᱷᱟᱲ ᱜᱮᱭᱟ᱾ ᱟᱨ ᱡᱟᱦᱟᱸ ᱞᱮᱠᱟ ᱜᱤᱫᱽᱨᱟᱹ ᱵᱟᱣᱞᱤ ᱠᱟᱛᱷᱟ ᱠᱚ ᱛᱤᱨᱞᱟᱹ ᱦᱚᱯᱚᱱᱟᱜ ᱢᱚᱪᱟ ᱠᱷᱚᱱ ᱡᱟᱹᱥᱛᱤ ᱫᱚ ᱟᱸᱡᱚᱢᱚᱜᱼᱟ᱾ ᱥᱮᱨᱮᱧ ᱫᱩᱨᱟᱹᱝ, ᱵᱩᱲᱦᱤ ᱟᱭᱳ ᱠᱚ, ᱢᱟᱱᱮ ᱟᱭᱳ ᱠᱚ ᱡᱟᱦᱟᱸ ᱞᱮᱠᱟ ᱜᱤᱫᱽᱨᱟᱹ ᱠᱚ ᱪᱮᱨᱮᱡ ᱪᱚᱜ ᱪᱮᱨᱮᱡ ᱠᱚᱣᱟ, ᱚᱱᱟ ᱦᱚᱸ ᱢᱤᱫᱴᱮᱱ, ᱚᱱᱟ ᱦᱚᱸ ᱥᱟᱶᱦᱮᱫ ᱠᱟᱱ ᱜᱮᱭᱟ᱾ ᱚᱱᱟ ᱜᱤᱫᱽᱨᱟᱹ ᱵᱟᱣᱞᱤ ᱦᱚᱸ ᱥᱟᱶᱦᱮᱫ ᱠᱟᱱ ᱜᱮᱭᱟ᱾ ᱡᱟᱦᱟᱸ ᱞᱮᱠᱟ ᱤᱧ ᱡᱮᱢᱚᱱ ᱜᱤᱫᱽᱨᱟᱹ ᱵᱟᱣᱞᱤ ᱨᱮᱱᱟᱜ ᱠᱟᱛᱷᱟᱧ ᱚᱞ ᱟᱠᱟᱫᱟ ᱦᱟᱞᱮᱢᱚᱱ ᱨᱮ, ᱦᱟᱞᱮᱢᱚᱱ ᱨᱮ ᱢᱟᱱᱮ ᱪᱮᱫ ᱠᱟᱱᱟ, ᱚᱱᱟ ᱡᱟᱦᱟᱸ ᱮᱣᱟᱨᱰ ᱤᱧ ᱧᱟᱢ ᱠᱮᱫᱟ ᱚᱱᱟ 2021 ᱨᱮ, ᱚᱱᱟ ᱫᱚ ᱜᱤᱫᱽᱨᱟᱹ ᱵᱟᱣᱞᱤ ᱠᱟᱱ ᱜᱮᱭᱟ᱾ ᱛᱟᱦᱞᱮ ᱟᱭᱳ ᱢᱤᱫᱴᱮᱱ ᱟᱵᱚᱨᱮᱱ ᱢᱩᱨᱩᱠ ᱠᱟᱛᱮ ᱨᱮᱦᱚᱸ, ᱢᱩᱨᱩᱠ ᱟᱭᱳ ᱦᱚᱸ, ᱤᱧ ᱫᱚ ᱢᱩᱨᱩᱠ ᱫᱚ ᱵᱟᱹᱧ ᱢᱮᱛᱟ ᱠᱚᱣᱟ, ᱟᱵᱚᱨᱮᱱ ᱢᱩᱨᱩᱠ ᱠᱟᱛᱷᱟ ᱫᱚ ᱵᱟᱝ ᱠᱟᱱᱟ, ᱦᱚᱲᱟᱜ ᱠᱟᱛᱷᱟ ᱛᱮ ᱢᱩᱨᱩᱠ ᱤᱧ ᱞᱟᱹᱭ ᱠᱮᱫᱟ᱾ ᱚᱠᱚᱭ ᱦᱚᱸ ᱵᱟᱵᱚᱱ ᱢᱩᱨᱩᱠᱟ, ᱱᱤᱨᱚᱠᱥᱚᱨ ᱟᱵᱚᱱ, ᱢᱩᱨᱩᱠ ᱫᱚ ᱵᱟᱝ ᱠᱟᱱᱟ᱾ ᱡᱟᱦᱟᱸᱭ ᱢᱩᱨᱩᱠ ᱪᱤᱠᱟᱹᱛᱮᱢ ᱢᱮᱱ ᱫᱟᱲᱮᱭᱟᱜᱼᱟ? ᱢᱤᱫᱴᱮᱱ ᱟᱭᱳ ᱦᱚᱲ ᱱᱤᱨᱚᱠᱥᱚᱨ ᱱᱚᱦᱚᱭ, ᱩᱱᱤᱭᱟᱜ ᱥᱚᱝᱥᱟᱨ ᱜᱷᱟᱨᱚᱸᱡᱽ ᱱᱟᱯᱟᱭ ᱛᱮ ᱪᱟᱞᱟᱣ ᱫᱟᱲᱮᱭᱟᱜ ᱠᱟᱱᱟᱭ, ᱜᱤᱫᱽᱨᱟᱹ ᱚᱞᱚᱜ ᱯᱟᱲᱦᱟᱣ ᱨᱮᱱᱟᱜ ᱚᱱᱟ ᱦᱚᱨ ᱰᱟᱦᱟᱨ ᱮ ᱩᱫᱩᱜ ᱟᱭ ᱠᱟᱱᱟ, ᱩᱱᱤ ᱫᱚ ᱢᱩᱨᱩᱠ ᱫᱚ ᱵᱟᱢ ᱢᱮᱛᱟ ᱫᱟᱲᱮᱭᱟᱭᱟ᱾ ᱩᱱᱤ ᱫᱚ ᱢᱮᱛᱟᱭ ᱢᱮ ᱱᱤᱨᱚᱠᱥᱚᱨ ᱜᱮᱭᱟᱭ, ᱩᱱᱤᱭᱟᱜ ᱚᱞ ᱨᱮᱱᱟᱜ ᱫᱟᱲᱮ ᱵᱟᱹᱱᱩᱜ ᱛᱟᱭᱟ, ᱠᱤᱱᱛᱩ ᱩᱱᱤ ᱫᱚ ᱢᱩᱨᱩᱠ ᱫᱚ ᱵᱟᱝ ᱠᱟᱱᱟᱭ, ᱢᱩᱨᱩᱠ ᱫᱚᱥᱟ ᱫᱚ ᱵᱟᱝ᱾ ᱛᱟᱦᱞᱮ ᱜᱤᱫᱽᱨᱟᱹ ᱫᱚ ᱚᱱᱟ ᱰᱟᱦᱟᱨ ᱛᱮᱫᱚ ᱵᱟᱭ ᱤᱫᱤ ᱫᱟᱲᱮ ᱠᱮᱭᱟ᱾ ᱤᱧᱟᱹᱜ ᱚᱱᱟ ᱫᱚ ᱩᱭᱦᱟᱹᱨ᱾ ᱥᱮᱨᱮᱧ ᱫᱩᱨᱟᱹᱝ, ᱟᱭᱢᱟ ᱞᱮᱠᱟᱱᱟᱜ ᱠᱟᱹᱢᱤ ᱠᱟᱹᱥᱱᱤ, ᱥᱟᱶᱛᱟ ᱨᱮᱭᱟᱜ ᱨᱟᱭᱨᱤᱛ ᱟᱹᱨᱤᱪᱟᱹᱞᱤ ᱱᱟᱯᱟᱭ ᱠᱚ ᱵᱟᱰᱟᱭᱟ᱾ ᱱᱤᱛᱚᱜ ᱪᱟᱹᱠᱨᱤ ᱵᱟᱹᱠᱨᱤ ᱠᱟᱱ ᱜᱮᱭᱟ ᱠᱚ, ᱟᱭᱢᱟ ᱡᱟᱭᱜᱟ ᱨᱮ ᱥᱮᱬᱟ ᱥᱮᱬᱟ ᱯᱳᱥᱴ ᱨᱮ ᱢᱮᱱᱟᱜ ᱠᱚ ᱛᱟᱵᱚᱱᱟ, ᱟᱨ ᱥᱟᱶᱦᱮᱫ ᱨᱮᱱᱟᱜ ᱦᱚᱸ ᱥᱟᱱᱟᱢᱟᱜ ᱠᱚ ᱥᱟᱵ ᱨᱟᱠᱟᱵ ᱮᱫᱟ᱾ ᱡᱮᱞᱮᱠᱟ ᱯᱟᱹᱦᱤᱞ ᱨᱮᱱ ᱠᱚ ᱥᱴᱮᱱᱥᱤᱞᱟ ᱦᱮᱢᱵᱨᱚᱢ, ᱫᱩᱢᱠᱟᱹ ᱡᱮᱞᱟ ᱨᱤᱱᱤᱡ, ᱟᱹᱛᱩ ᱫᱚ ᱥᱤᱵᱴᱚᱞᱟ, ᱡᱟᱱᱟᱢ ᱫᱚ 1947 ᱥᱟᱞ ᱨᱮ ᱟᱜᱚᱥᱴ ᱵᱚᱸᱜᱟ ᱨᱮ᱾ ᱢᱟᱱᱚᱛᱤᱭᱟᱹ ᱱᱩᱭ ᱥᱴᱮᱱᱥᱤᱞᱟ ᱦᱮᱢᱵᱨᱚᱢᱟᱜ ᱫᱚ ᱟᱭᱢᱟ ᱞᱮᱠᱟᱱᱟᱜ ᱰᱤᱜᱽᱨᱤ ᱛᱟᱦᱮᱸ ᱠᱟᱱ ᱛᱟᱭᱟ, MA, BEd, LLB, ᱥᱟᱱᱟᱢᱟᱜ ᱰᱤᱜᱽᱨᱤ ᱛᱟᱦᱮᱸ ᱠᱟᱱ ᱛᱟᱭᱟ᱾ ᱟᱨ ᱵᱷᱟᱜᱚᱞᱯᱩᱨ ᱤᱭᱩᱱᱤᱵᱷᱟᱨᱥᱤᱴᱤ ᱨᱮ ᱩᱱᱤ ᱫᱚ ᱚᱸᱰᱮ ᱠᱷᱚᱱᱮ PhD ᱟᱠᱟᱫᱟ᱾ ᱟᱨ ᱫᱩᱢᱠᱟᱹ SP women's college ᱨᱮ ᱯᱨᱤᱱᱥᱤᱯᱟᱞ ᱮ ᱛᱟᱦᱮᱸ ᱠᱟᱱᱟ᱾ ᱪᱟᱹᱠᱨᱤ ᱠᱷᱚᱱ ᱡᱤᱨᱟᱹᱣ ᱠᱟᱛᱮ ᱩᱱᱤ ᱫᱚ ᱫᱩᱢᱠᱟᱹ ᱠᱳᱨᱴ ᱨᱮ ᱚᱸᱰᱮ ᱯᱨᱮᱠᱴᱤᱥ ᱮᱫ ᱛᱟᱦᱮᱸᱜ ᱮ ᱚᱸᱰᱮ᱾ ᱦᱮᱸ, ᱮᱰᱵᱷᱳᱠᱮᱴ ᱮ ᱛᱟᱦᱮᱸ ᱠᱟᱱᱟᱭ᱾ ᱦᱚᱲ ᱥᱚᱝᱵᱟᱫ ᱯᱚᱛᱨᱤᱠᱟ ᱟᱨᱦᱚᱸ ᱟᱭᱢᱟ ᱞᱮᱠᱟᱱᱟᱜ ᱯᱟᱛᱷᱟᱢ ᱨᱮ ᱟᱡᱟᱜ ᱚᱞ ᱠᱚ ᱪᱷᱟᱯᱟ ᱥᱚᱫᱚᱨ ᱟᱠᱟᱱ ᱛᱟᱦᱮᱸᱜᱼᱟ᱾ ᱦᱤᱱᱫᱤ ᱵᱷᱟᱥᱟ ᱛᱮ ᱟᱡᱟᱜ ᱛᱷᱤᱥᱤᱥ ᱡᱟᱦᱟᱸ ᱛᱟᱦᱮᱸ ᱠᱟᱱ ᱛᱟᱭᱟ, PhD ᱞᱮᱫᱟᱭ, ᱚᱱᱟ ᱦᱚᱸ ᱢᱤᱫᱴᱮᱱ ᱤᱭᱟᱹᱨᱮ ᱯᱮᱯᱟᱨ, ᱛᱷᱤᱥᱤᱥ ᱡᱟᱦᱟᱸ ᱦᱤᱱᱫᱤ ᱛᱮ ᱚᱱᱟ ᱫᱚ ᱪᱷᱟᱯᱟ ᱥᱚᱫᱚᱨ ᱞᱮᱱᱟ᱾ ᱟᱨ ᱟᱵᱚᱣᱟᱜ ᱱᱚᱣᱟ ᱱᱩᱭ ᱥᱴᱮᱱᱥᱤᱞᱟ ᱦᱮᱢᱵᱨᱚᱢ ᱫᱚ ᱟᱞᱮ ᱟᱹᱛᱩ, ᱟᱞᱮ ᱫᱚ ᱦᱩᱭᱩᱜ ᱠᱟᱱᱟᱞᱮ ᱪᱟᱠᱩᱞᱤᱭᱟᱹ, ᱪᱟᱠᱩᱞᱤᱭᱟᱹ ᱟᱞᱮ ᱢᱟ ᱡᱷᱟᱲᱠᱷᱚᱸᱰ ᱪᱟᱠᱩᱞᱤᱭᱟᱹ ᱥᱩᱨ, ᱟᱞᱮ ᱫᱚ ᱦᱩᱭᱩᱜ ᱠᱟᱱᱟᱞᱮ ᱵᱚᱰᱰᱤ ᱠᱟᱱᱯᱩᱨ᱾ ᱟᱨ ᱡᱟᱦᱟᱸ ᱟᱹᱛᱩ ᱨᱮ ᱟᱹᱜᱩ ᱞᱮᱫᱮᱭᱟ ᱠᱚ ᱥᱴᱮᱱᱥᱤᱞᱟ ᱦᱮᱢᱵᱨᱚᱢ, ᱩᱱᱤ ᱫᱚ ᱫᱤᱵᱮᱱᱫᱨᱚ ᱴᱩᱰᱩ ᱴᱷᱮᱱ ᱠᱚ ᱟᱹᱜᱩ ᱞᱮᱫᱮᱭᱟ, ᱟᱞᱮ ᱟᱹᱛᱩ ᱮᱠᱫᱚᱢ ᱥᱩᱨ ᱨᱮᱜᱮ, ᱢᱟᱱᱮ 1 ᱠᱤᱞᱳᱢᱤᱴᱟᱨ ᱜᱟᱱ ᱦᱩᱭᱩᱜᱼᱟ, ᱚᱸᱰᱮ ᱠᱚ ᱟᱹᱜᱩ ᱞᱮᱫᱮ ᱛᱟᱦᱮᱸ ᱠᱟᱱᱟ᱾ ᱛᱟᱨᱯᱚᱨᱮ ᱦᱩᱭᱩᱜ ᱠᱟᱱᱟ ᱱᱩᱭ ᱥᱚᱦᱟᱜᱤᱱᱤ ᱴᱩᱰᱩ, ᱩᱱᱤ ᱦᱚᱸ ᱚᱱᱚᱞᱤᱭᱟᱹ ᱠᱟᱱᱟ, ᱛᱟᱦᱮᱸ ᱠᱟᱱᱟ᱾ ᱛᱚᱵᱮ ᱱᱩᱠᱩᱣᱟᱜ ᱚᱱᱠᱟ ᱩᱯᱨᱩᱢ ᱫᱚ ᱵᱟᱝ ᱧᱟᱢ ᱟᱠᱟᱱᱟ ᱡᱮ ᱱᱩᱠᱩ ᱠᱚ ᱛᱟᱦᱮᱸ ᱠᱟᱱᱟ, ᱤᱱᱟᱹᱜᱮ᱾ ᱟᱨ ᱯᱩᱨᱩᱞᱤᱭᱟᱹ ᱡᱮᱞᱟ ᱨᱤᱱᱤᱡ ᱢᱟᱱᱚᱛᱤᱭᱟᱹ ᱵᱤᱥᱟᱠᱷᱟ ᱢᱟᱹᱡᱷᱤ, ᱩᱱᱤ ᱫᱚ, ᱩᱱᱤᱭᱟᱜ ᱡᱚᱱᱢᱚ ᱫᱚ 1954 ᱨᱮ ᱯᱷᱮᱵᱽᱨᱩᱣᱟᱨᱤ᱾ ᱟᱹᱛᱩ ᱫᱚ ᱦᱩᱭᱩᱜ ᱠᱟᱱ ᱛᱟᱭᱟ ᱯᱤᱴᱷᱟᱹ ᱡᱳᱲᱟ, ᱫᱩᱵᱨᱟᱡᱽ᱾ ᱟᱨ ᱠᱟᱹᱢᱤ ᱫᱚ ᱨᱮᱞ ᱨᱮᱜᱮ ᱠᱟᱹᱢᱤ ᱠᱟᱱ ᱛᱟᱦᱮᱸᱫ᱾ ᱟᱫᱚ ᱵᱮᱥᱤ ᱫᱚ ᱱᱩᱠᱩᱣᱟᱜ ᱫᱚ ᱚᱱᱠᱟ, ᱱᱩᱠᱩ ᱫᱚ ᱯᱟᱹᱦᱤᱞ ᱧᱚᱜ ᱠᱚᱨᱮ, ᱟᱫᱚ ᱚᱱᱠᱟ ᱫᱚ ᱩᱱᱠᱩᱣᱟᱜ ᱵᱟᱝ ᱧᱟᱢ ᱟᱠᱟᱱ ᱛᱟᱠᱚᱣᱟ ᱛᱚᱛᱛᱷᱚ᱾ ᱟᱫᱚ ᱡᱟᱦᱟᱸ ᱩᱰᱟᱹᱝ ᱜᱤᱧ ᱧᱟᱢ ᱫᱟᱲᱮ ᱠᱟᱣᱫᱟ, ᱚᱱᱟ ᱠᱚᱜᱮ ᱥᱚᱫᱚᱨᱮᱫ ᱛᱟᱵᱚᱱᱟᱹᱧ᱾ ᱛᱟᱨᱯᱚᱨᱮ ᱵᱤᱵᱷᱟ ᱦᱟᱸᱥᱫᱟ, ᱱᱩᱭ ᱫᱚ ᱨᱮᱰᱤᱭᱳ ᱥᱮᱱᱴᱟᱨ ᱨᱮ ᱢᱤᱫᱴᱮᱱ ᱥᱮᱨᱮᱧ ᱥᱤᱠᱟᱹᱨᱤᱭᱟᱹᱭ ᱛᱟᱦᱮᱸ ᱠᱟᱱᱟ᱾ ᱩᱱᱤᱭᱟᱜ ᱢᱤᱫᱴᱮᱱ ᱛᱟᱦᱮᱸ ᱠᱟᱱᱟ ᱨᱟᱦᱟ ᱢᱟᱞᱟ, ᱩᱱᱤ ᱡᱷᱟᱲᱜᱨᱟᱢ ᱨᱤᱱᱤᱡ᱾ ᱟᱨ ᱱᱤᱛᱚᱜ, ᱩᱱᱫᱤᱱ ᱠᱚᱣᱟᱜ ᱤᱧ ᱞᱟᱹᱭ ᱠᱮᱫᱟ, ᱟᱨ ᱱᱤᱛᱚᱜ ᱢᱟ ᱟᱭᱢᱟ ᱠᱚ ᱩᱰᱩᱠ ᱠᱟᱱ ᱛᱟᱵᱚᱱᱟ, ᱟᱭᱢᱟ ᱠᱟᱱᱟ, ᱟᱭᱢᱟ ᱢᱮᱱᱟᱜ ᱠᱚᱣᱟ᱾ ᱯᱟᱹᱭᱞᱟᱹ ᱨᱮᱜᱮ ᱧᱩᱢ ᱩᱨᱩᱢ ᱥᱟᱱᱟᱢ ᱠᱚᱜᱮ ᱵᱚᱱ ᱵᱟᱲᱟᱭᱟ, ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, MPC college ᱵᱟᱨᱤᱯᱟᱫᱟ ᱯᱨᱤᱱᱥᱤᱯᱟᱞ᱾ ᱟᱨ ᱱᱩᱠᱤᱱᱟᱜ ᱯᱟᱛᱷᱟᱢ ᱠᱟᱨᱟᱢ ᱰᱟᱹᱨ, ᱡᱤᱣᱤ ᱡᱷᱟᱨᱱᱟ, ᱚᱱᱟ ᱫᱚ 1994 ᱨᱮ, ᱠᱩᱸᱭᱰᱤ ᱢᱤᱨᱩ 2004 ᱨᱮ ᱜᱩᱨᱩ ᱜᱚᱢᱠᱮ ᱤᱫᱤ ᱠᱟᱛᱮ ᱠᱷᱚᱸᱫᱽᱨᱚᱸᱫᱽ ᱟᱠᱟᱫᱟᱭ᱾ ᱟᱨ ᱟᱵᱚ ᱯᱟᱞᱮᱱ ᱰᱚᱠᱴᱚᱨ ᱫᱚᱢᱚᱭᱚᱱᱛᱤ ᱵᱮᱥᱨᱟ ᱦᱟᱜ ᱫᱚ ᱟᱭᱢᱟ ᱞᱮᱠᱟᱱᱟᱜ ᱵᱚᱱ ᱵᱟᱲᱟᱭᱟ, ᱟᱭᱢᱟ ᱞᱮᱠᱟᱱ ᱯᱩᱛᱷᱤ ᱢᱮᱱᱟᱜ ᱛᱟᱭᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱯᱚᱫᱽᱢᱚᱥᱨᱤ ᱧᱟᱢ ᱠᱟᱫᱟᱭ, ᱢᱟᱱᱮ ᱡᱚᱛᱚᱣᱟᱜ ᱱᱩᱭ ᱫᱚ ᱯᱩᱨᱚᱱ ᱯᱩᱨᱚᱱ ᱟᱠᱟᱱᱟᱭ᱾ ᱛᱚᱵᱮ ᱟᱨᱦᱚᱸ ᱢᱮᱱᱟᱜ ᱛᱟᱵᱚᱱᱟ ᱞᱟᱦᱟ ᱥᱮᱫ, ᱯᱚᱫᱽᱢᱚᱥᱨᱤ ᱫᱚ ᱢᱩᱪᱟᱹᱫ ᱫᱚ ᱵᱟᱝ ᱠᱟᱱᱟ ᱛᱚ, ᱟᱨᱦᱚᱸ ᱢᱟᱱᱮ ᱜᱮᱭᱟᱱᱯᱤᱴ ᱯᱷᱮᱭᱟᱱᱯᱤᱴ ᱟᱢᱫᱟ ᱢᱮᱱᱟᱜᱼᱟ᱾ ᱟᱫᱚ ᱚᱱᱟ ᱨᱮᱱᱟᱜ ᱚᱱᱛᱮ ᱦᱚᱸ ᱪᱟᱞᱟᱣ ᱨᱮᱱᱟᱜ ᱡᱩᱫᱤ ᱠᱚ ᱚᱱᱠᱟ ᱠᱚ ᱤᱭᱟᱹᱭᱟ, ᱩᱭᱦᱟᱹᱨᱟ, ᱨᱤᱠᱟᱹᱭᱟᱠᱚ, ᱛᱟᱦᱞᱮ ᱠᱷᱟᱱ ᱚᱱᱟ ᱦᱚᱸ ᱦᱩᱭ ᱫᱟᱲᱮᱭᱟᱜᱼᱟ᱾ ᱚᱱᱟ ᱡᱮ ᱵᱟᱝᱞᱮ ᱧᱟᱢ ᱫᱟᱲᱮᱭᱟᱜᱼᱟ ᱛᱤᱨᱞᱟᱹ ᱠᱚ, ᱟᱨ ᱟᱯᱮ ᱩᱫᱽᱜᱟᱹᱣ ᱮᱢᱟᱞᱮᱯᱮ, ᱤᱱᱟᱹ ᱠᱷᱟᱱ ᱜᱮ᱾ ᱟᱨ ᱥᱟᱹᱨᱤᱜᱮ ᱛᱤᱨᱞᱟᱹ ᱥᱟᱨᱟᱫᱤᱱ ᱠᱟᱹᱢᱤ ᱠᱟᱛᱮ ᱮᱢᱟᱱ ᱠᱟᱛᱮ, ᱢᱟᱱᱮ ᱩᱫᱽᱜᱟᱹᱣ ᱡᱩᱫᱤᱢ ᱮᱢᱟᱭᱟ ᱢᱤᱫᱴᱮᱱ ᱛᱤᱨᱞᱟᱹ, ᱩᱱᱤ ᱫᱚ ᱵᱟᱝ ᱠᱟᱹᱢᱤᱭᱟ ᱦᱚᱸ ᱠᱟᱹᱢᱤᱭᱟ᱾ ᱱᱚᱝᱠᱟᱱ ᱢᱚᱱᱮ ᱛᱟᱞᱮ ᱯᱟᱞᱮᱱ ᱡᱚᱛᱚ ᱞᱮᱠᱟᱱᱟᱜ ᱛᱤᱨᱞᱟᱹ ᱜᱮ᱾ ᱤᱧᱟᱹᱜ ᱫᱚ ᱚᱱᱠᱟ ᱜᱮ, ᱡᱟᱦᱟᱸᱭ ᱠᱚ ᱢᱤᱛᱟᱹᱧᱟ ᱱᱚᱣᱟᱢ ᱫᱟᱲᱮᱭᱟᱜᱼᱟ ᱛᱚ ᱫᱟᱲᱮᱭᱟᱜᱼᱟ, ᱛᱟᱦᱞᱮᱧ ᱫᱟᱲᱮᱭᱟᱜ ᱜᱮᱭᱟ, ᱵᱟᱹᱧ ᱫᱟᱲᱮᱭᱟᱜ ᱨᱮᱦᱚᱸ ᱢᱚᱱᱮ ᱵᱟᱝ ᱠᱩᱥᱤ ᱨᱮᱦᱚᱸᱧ ᱫᱟᱲᱮᱭᱟᱜ ᱜᱮᱭᱟ᱾ ᱛᱟᱦᱞᱮ ᱱᱚᱣᱟ ᱩᱫᱽᱜᱟᱹᱣ ᱦᱩᱭᱩᱜ ᱠᱟᱱᱟ ᱟᱹᱰᱤ ᱢᱟᱨᱟᱝ ᱡᱤᱱᱤᱥ ᱠᱟᱱᱟ᱾ ᱛᱮᱦᱮᱧ ᱡᱮ ᱱᱚᱜᱼᱚᱭ ᱯᱮ ᱦᱚᱦᱚ ᱟᱠᱟᱫ ᱞᱮᱭᱟ, ᱱᱚᱰᱮ ᱦᱚᱸ ᱢᱤᱫᱴᱮᱱ ᱟᱹᱰᱤ ᱢᱟᱨᱟᱝ ᱩᱫᱽᱜᱟᱹᱣ ᱞᱮ ᱧᱟᱢ ᱮᱫᱟ᱾ ᱱᱚᱰᱮ ᱠᱷᱚᱱ ᱟᱭᱢᱟ ᱞᱮᱠᱟᱱᱟᱜ ᱟᱞᱮ ᱢᱟᱞᱮ ᱧᱟᱢᱮᱫ ᱜᱮ, ᱚᱱᱟ ᱥᱟᱶᱛᱮ ᱱᱚᱰᱮ ᱡᱮ ᱛᱤᱱᱟᱹᱜ ᱛᱤᱨᱞᱟᱹ ᱠᱚ ᱦᱮᱡ ᱟᱠᱟᱱᱟ, ᱩᱱᱠᱩ ᱦᱚᱸ ᱱᱟᱜ ᱠᱟᱹᱴᱤᱡ ᱠᱟᱹᱴᱤᱡ ᱫᱚᱠᱚ ᱚᱞ ᱜᱮᱭᱟ᱾ ᱦᱮᱸ ᱢᱟᱹᱭ, ᱚᱞ ᱟᱯᱮ ᱥᱮ, ᱟᱯᱮ ᱜᱮᱛᱚ ᱢᱟᱱᱮ ᱱᱩᱠᱩ ᱯᱟᱹᱴᱷᱩᱣᱟᱹ ᱢᱟᱹᱭ ᱵᱟᱹᱵᱩ ᱠᱚ, ᱱᱩᱠᱩ ᱠᱚ ᱟᱜᱟᱢ ᱨᱮᱱ ᱞᱟᱹᱣᱲᱤᱭᱟᱹ ᱠᱟᱱ ᱛᱟᱵᱚᱱᱟ ᱠᱚ, ᱱᱩᱠᱩ ᱟᱯᱮᱭᱟᱜ ᱦᱚᱸ ᱞᱟᱹᱠᱛᱤ ᱠᱟᱱᱟ᱾ ᱟᱞᱮ ᱫᱚ ᱛᱤᱱ ᱫᱤᱱ ᱵᱮᱲᱟᱭ ᱛᱤᱠᱤᱱ ᱮᱱᱟ, ᱛᱟᱨᱟᱥᱤᱧ ᱮᱱᱟ, ᱡᱷᱤᱨᱤ ᱡᱷᱤᱨᱤ ᱵᱮᱲᱟᱭ ᱰᱩᱵᱩᱡᱚᱜᱼᱟ᱾ ᱟᱨ ᱟᱯᱮ ᱜᱮᱛᱚ ᱱᱤᱛᱚᱜ ᱫᱚ ᱵᱟᱹᱥᱭᱟᱹᱢ ᱵᱮᱲᱟ ᱨᱮ ᱛᱟᱨᱟᱥ ᱤᱫᱤᱭᱮᱫᱼᱟ ᱯᱮ, ᱛᱤᱱᱟᱹᱜ ᱱᱟᱯᱟᱭ᱾ ᱟᱯᱮ ᱜᱮ ᱠᱟᱱᱟ ᱯᱮ ᱟᱜᱟᱢ ᱨᱮᱱ ᱞᱟᱹᱣᱲᱤᱭᱟᱹ ᱫᱚ᱾ ᱚᱱᱟ ᱛᱟᱭᱱᱚᱢ ᱤᱧ ᱞᱟᱹᱭᱟ ᱢᱟᱱᱚᱛᱤᱭᱟᱹ ᱡᱚᱵᱟ ᱢᱩᱨᱢᱩ, ᱥᱟᱱᱟᱢ ᱠᱚᱜᱮ ᱵᱚᱱ ᱵᱟᱲᱟᱭᱟ, ᱟᱭᱢᱟ ᱟᱭᱢᱟ ᱯᱩᱛᱷᱤ ᱚᱞ ᱟᱠᱟᱫᱟᱭ᱾ ᱛᱟᱨᱯᱚᱨᱮ ᱦᱩᱭᱩᱜ ᱠᱟᱱᱟ ᱡᱚᱥᱳᱫᱟ ᱢᱩᱨᱢᱩ, ᱛᱟᱞᱟ ᱴᱩᱰᱩ, ᱥᱩᱪᱤᱛᱨᱟ ᱦᱟᱸᱥᱫᱟ, ᱪᱤᱱᱢᱚᱭ ᱢᱟᱨᱟᱱᱰᱤ, ᱢᱟᱞᱚᱛᱤ ᱦᱮᱢᱵᱨᱚᱢ, ᱚᱧᱡᱚᱞᱤ ᱠᱤᱥᱠᱩ, ᱠᱟᱯᱚᱨ ᱢᱩᱞᱤ, ᱯᱟᱛᱷᱟᱢ ᱡᱟᱦᱟᱸ ᱨᱟᱭᱢᱚᱱᱤ ᱢᱩᱨᱢᱩ, ᱠᱚᱴᱚᱠ ᱩᱲᱤᱥᱥᱟ ᱠᱷᱚᱱᱮ ᱩᱱᱤ ᱩᱪᱷᱟᱹᱱ ᱮᱫᱟᱭ, ᱥᱱᱮᱦᱚᱞᱚᱛᱟ, ᱩᱱᱤ ᱫᱚ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ, ᱩᱛᱛᱚᱨ ᱵᱚᱝᱜᱚ, ᱩᱱᱤ ᱠᱟᱹᱴᱤᱡ ᱠᱟᱹᱦᱱᱤ ᱚᱞᱟᱭ ᱵᱮᱥᱤ᱾ ᱥᱩᱥᱤᱞᱟ ᱵᱟᱥᱠᱮ, ᱯᱩᱨᱩᱞᱤᱭᱟ, ᱩᱱᱤ ᱫᱚ ᱥᱤᱫᱩ ᱠᱟᱹᱱᱦᱩ ᱯᱚᱞᱞᱤ ᱨᱮ ᱛᱟᱦᱮᱱᱟᱭ᱾ ᱟᱨ ᱢᱚᱱᱤᱠᱟ ᱠᱤᱥᱠᱩ, ᱡᱷᱟᱲᱠᱷᱚᱸᱰ ᱨᱤᱱᱤᱡ ᱠᱟᱱᱟᱭ ᱩᱱᱤ ᱫᱚ, ᱢᱟᱱᱮ ᱩᱱᱤ ᱫᱚ ᱠᱟᱹᱴᱤᱡ ᱠᱟᱹᱦᱱᱤ ᱠᱚᱜᱮ ᱚᱞᱟᱭ᱾ ᱟᱨ ᱜᱩᱨᱩᱢᱩᱱᱤ ᱢᱟᱱᱰᱤ, ᱩᱱᱤ ᱫᱚ ᱦᱩᱜᱽᱞᱤ, ᱠᱷᱚᱱᱱᱟᱱ ᱠᱚ ᱞᱟᱹᱭᱟ᱾ ᱢᱟᱭᱱᱚ ᱴᱩᱰᱩ, ᱢᱟᱭᱱᱚ ᱴᱩᱰᱩ, ᱥᱮᱞᱤᱢᱟ ᱢᱟᱨᱟᱱᱰᱤ, ᱩᱱᱤ ᱫᱩᱲᱩᱵ ᱠᱟᱱ ᱜᱮᱭᱟᱭ᱾ ᱩᱱᱠᱤᱱ ᱦᱚᱸ ᱱᱟᱯᱟᱭ ᱠᱤᱱ ᱚᱞᱟ᱾ ᱩᱱᱠᱩ ᱫᱚ ᱢᱟᱱᱮ ᱟᱹᱰᱤ ᱥᱟᱨᱦᱟᱣᱟᱱ ᱞᱟᱹᱠᱛᱤ ᱠᱟᱱᱟ᱾ ᱥᱟᱢᱟᱝ ᱨᱮ ᱢᱮᱱᱟᱭ ᱛᱮ ᱟᱹᱰᱤ ᱥᱟᱨᱦᱟᱣ ᱧᱚᱜ ᱟᱭ ᱠᱟᱹᱱᱟᱹᱧ᱾ ᱥᱟᱢᱟᱝ ᱨᱮ ᱛᱟᱦᱮᱱ ᱠᱷᱟᱱ ᱫᱚ ᱟᱫᱚ ᱚᱱᱟ ᱵᱮᱵᱚᱦᱟᱨ ᱫᱚ ᱟᱞᱟᱜᱽ ᱜᱮᱭᱟ᱾ ᱞᱟᱭᱤᱵᱷ ᱨᱮᱱᱟᱜ ᱟᱞᱟᱫᱟ ᱟᱨ ᱡᱟᱦᱟᱸ ᱵᱟᱝ ᱧᱮᱞ ᱨᱮᱱᱟᱜ ᱫᱚ ᱚᱱᱟ ᱫᱚ ᱧᱩᱛᱩᱢ ᱛᱮ ᱤᱧ ᱞᱟᱹᱭ ᱤᱫᱤᱭᱮᱜᱼᱟ᱾ ᱵᱮᱥᱤ ᱚᱠᱛᱚ ᱢᱟ ᱤᱧ ᱠᱟᱛᱷᱟᱧ ᱮᱢ ᱠᱟᱣᱫᱮᱭᱟ, ᱠᱟᱛᱷᱟ ᱫᱚᱦᱚ ᱨᱮᱱᱟᱜ ᱤᱧ ᱨᱤᱠᱟᱹᱭᱮᱜᱼᱟ᱾ ᱢᱟᱞᱚᱛᱤ ᱦᱮᱢᱵᱨᱚᱢ, ᱡᱷᱟᱲᱠᱷᱚᱸᱰ, ᱢᱟᱱᱮ ᱫᱩᱢᱠᱟᱹ ᱨᱤᱱᱤᱡ, ᱦᱮᱸ, ᱥᱨᱤᱨᱟᱢᱯᱩᱨ ᱟᱛᱳ ᱨᱮ ᱡᱟᱱᱟᱢ ᱛᱟᱭ᱾ ᱵᱟᱵᱟ ᱧᱩᱛᱩᱢ ᱫᱚ ᱥᱮᱢᱞᱟᱞ, ᱟᱭᱳ ᱫᱚ ᱥᱩᱨᱩᱡᱽᱢᱩᱱᱤ᱾ ᱱᱩᱭ ᱫᱚ ᱠᱚᱨᱱᱟᱴᱚᱠ ᱨᱮ ᱥᱮᱱᱴᱨᱟᱞ ᱥᱠᱩᱞ ᱨᱮ ᱯᱟᱲᱦᱟᱣ ᱞᱮᱠᱟᱱᱟᱭ᱾ ᱚᱸᱰᱮ ᱠᱷᱚᱱ ᱜᱮ ᱯᱟᱲᱦᱟᱣ ᱠᱟᱛᱮ, ᱟᱨ ᱚᱸᱰᱮ ᱯᱟᱲᱦᱟᱣ ᱠᱟᱛᱮ ᱪᱟᱹᱠᱨᱤ ᱵᱟᱹᱠᱨᱤ ᱠᱮᱜᱼᱟᱭ᱾ ᱵᱮᱝᱠ ᱨᱮ ᱩᱱᱤ ᱛᱟᱦᱮᱸ ᱠᱟᱱᱟ, ᱵᱮᱝᱠ ᱥᱴᱟᱯ ᱛᱟᱦᱮᱸ ᱠᱟᱱᱟ᱾ ᱚᱱᱟ ᱛᱟᱭᱱᱚᱢ ᱚᱞ ᱦᱚᱸᱭ ᱚᱞᱮᱫ ᱛᱟᱦᱮᱸᱜᱼᱟ᱾ ᱢᱤᱫ ᱵᱟᱨᱭᱟ, ᱚᱱᱠᱟ ᱫᱚ ᱵᱮᱥᱤ ᱫᱚ ᱵᱟᱭ ᱚᱞ ᱟᱠᱟᱫᱟ, ᱛᱚ ᱠᱟᱹᱴᱤᱡ ᱠᱟᱹᱦᱱᱤ ᱚᱱᱟ ᱠᱚᱭ ᱚᱞ ᱟᱠᱟᱫ ᱜᱮᱭᱟ᱾ ᱟᱨ ᱱᱚᱛᱮ ᱢᱟᱭᱨᱟᱱᱤ ᱢᱟᱱᱰᱤ, ᱩᱱᱤ ᱫᱚ ᱡᱚᱱᱢᱚ ᱛᱟᱭ ᱫᱚ 1959 ᱥᱟᱞ ᱨᱮ, 26ᱥᱮ ᱥᱮᱯᱴᱮᱢᱵᱚᱨ, ᱯᱩᱨᱩᱞᱤᱭᱟᱹ ᱡᱮᱞᱟ ᱨᱮ᱾ ᱠᱟᱹᱴᱤᱡ ᱠᱟᱹᱦᱱᱤ, ᱛᱮᱛᱨᱮ, ᱯᱟᱛᱷᱟᱢ, ᱥᱤᱨᱤᱡ ᱟᱭᱢᱟ ᱠᱚᱨᱮ ᱩᱱᱤᱭᱟᱜ ᱟᱨᱴᱤᱠᱚᱞ ᱠᱚ ᱥᱮ ᱚᱱᱚᱬᱦᱮ ᱠᱚ ᱱᱚᱝᱠᱟᱱᱟᱜ ᱩᱰᱩᱠᱚᱜ ᱛᱟᱭᱟ᱾ ᱟᱨᱚᱛᱤ ᱢᱩᱨᱢᱩ, ᱢᱟᱱᱚᱛᱤ ᱟᱨᱚᱛᱤ ᱢᱩᱨᱢᱩ ᱯᱩᱨᱩᱞᱤᱭᱟᱹ ᱡᱮᱞᱟ ᱨᱤᱱᱤᱡ ᱠᱟᱱᱟᱭ᱾ ᱜᱟᱢᱟᱢ, ᱚᱱᱟ ᱜᱟᱢᱟᱢ ᱢᱤᱫᱴᱮᱱ ᱮ ᱚᱞ ᱠᱟᱫᱟ ᱵᱷᱚᱨ ᱛᱤᱠᱤᱱ, 1976 ᱥᱟᱞ ᱨᱮ ᱪᱷᱟᱯᱟ ᱥᱚᱫᱚᱨ ᱟᱠᱟᱫᱟᱭ᱾ ᱨᱚᱥᱢᱚᱱᱤ ᱴᱩᱰᱩ, ᱩᱱᱤ ᱜᱩᱨᱩ ᱟᱲᱟᱝ 2004 ᱥᱟᱞ ᱨᱮ ᱢᱤᱫᱴᱟᱝ ᱯᱚᱛᱚᱵ ᱩᱰᱩᱠ ᱟᱠᱟᱫᱟᱭ᱾ ᱩᱱᱤᱭᱟᱜ ᱡᱟᱦᱟᱱᱟᱜ ᱫᱚ ᱟᱫᱚ ᱵᱟᱝ ᱵᱟᱰᱟᱭ ᱟᱠᱟᱱᱟ᱾ ᱢᱚᱫᱷᱩᱢᱤᱛᱟ ᱦᱟᱸᱥᱫᱟ, ᱩᱱᱤ ᱵᱟᱝᱞᱟ, ᱥᱟᱱᱛᱟᱲ, ᱵᱟᱝᱞᱟ ᱛᱮᱜᱮ ᱚᱞᱮᱫ ᱛᱟᱦᱮᱸᱫ, ᱵᱟᱝᱞᱟ ᱚᱱᱚᱬᱦᱮ ᱠᱚᱭ ᱚᱞᱮᱫ ᱛᱟᱦᱮᱸᱫᱼᱟ᱾ ᱟᱨ ᱱᱚᱣᱟ ᱥᱟᱱᱛᱟᱲ, ᱵᱟᱝᱞᱟ ᱠᱟᱛᱷᱟ ᱢᱮᱜᱟᱡᱤᱱ ᱠᱚᱨᱮ, ᱡᱟᱦᱟᱸ ᱯᱟᱛᱷᱟᱢ ᱠᱚᱨᱮ, ᱚᱱᱟ ᱦᱚᱸ ᱩᱰᱩᱠᱚᱜ ᱠᱟᱱ ᱛᱟᱦᱮᱸᱫᱼᱟ᱾ ᱟᱨ ᱥᱟᱱᱛᱟᱲ ᱛᱮᱫᱚ ᱢᱤᱫ ᱵᱟᱨᱭᱟ ᱜᱮ ᱚᱞ ᱟᱠᱟᱫᱟᱭ᱾ ᱛᱚ ᱵᱟᱝᱞᱟ ᱛᱮᱜᱮ ᱵᱮᱥᱤ ᱚᱞ ᱟᱠᱟᱫᱟᱭ ᱩᱱᱤ ᱫᱚ᱾ ᱥᱤᱵᱟᱱᱤ ᱴᱩᱰᱩ, 1980 ᱱᱚᱵᱷᱮᱢᱵᱚᱨ 1st, Paschim Bangla ᱯᱚᱱᱚᱛ, ᱵᱚᱨᱫᱷᱚᱢᱟᱱ ᱡᱮᱞᱟ ᱨᱤᱱᱤᱡ ᱠᱟᱱᱟᱭ᱾ ᱟᱛᱳ ᱫᱚ ᱵᱟᱠᱮᱞᱟ᱾ ᱯᱳᱥᱴ ᱚᱯᱷᱤᱥ ᱩᱠᱷᱲᱟ ᱯᱟᱛᱷᱟᱢ, ᱩᱠᱷᱲᱟ ᱢᱤᱫᱴᱮᱱ ᱯᱟᱛᱷᱟᱢ ᱩᱰᱩᱠ ᱠᱟᱫᱟᱭ᱾ ᱟᱨ ᱥᱤᱨᱡᱚᱱ ᱮᱰᱤᱴᱚᱨ ᱠᱟᱱᱟᱭ᱾ ᱟᱨ ᱱᱟᱨᱤ ᱡᱟᱜᱽᱨᱚᱱ, ᱩᱱᱤ ᱨᱟᱱᱤᱜᱚᱸᱡᱽ, ᱚᱱᱟ ᱩᱱᱤ ᱵᱟᱝᱞᱟ ᱛᱮᱱᱟᱜ ᱱᱚᱣᱟ ᱫᱚ᱾ ᱯᱟᱨᱵᱚᱛᱤ ᱢᱩᱨᱢᱩ, 1953, ᱳᱭᱮᱥᱴ ᱵᱮᱝᱜᱚᱞ, ᱦᱩᱜᱽᱞᱤ ᱡᱮᱞᱟ, ᱟᱛᱳ ᱵᱚᱲᱥᱚᱝ᱾ ᱡᱟᱱᱟᱢ, ᱟᱨ ᱩᱱᱤ ᱫᱚ ᱯᱟᱨᱵᱚᱛᱤ ᱢᱩᱨᱢᱩ᱾ ᱡᱟᱱᱟᱢ ᱫᱤᱥᱚᱢ ᱮᱰᱤᱴᱚᱨ, ᱱᱚᱣᱟ ᱫᱤᱠᱩᱢᱩᱱᱤ ᱛᱟᱦᱮᱸ ᱠᱟᱱᱟ, ᱟᱫᱚ ᱱᱮᱛᱟᱨ ᱫᱚ ᱪᱮᱫᱟᱜ ᱪᱚᱠᱚ ᱵᱚᱱᱫᱚ ᱠᱮᱫᱟ, ᱢᱮᱱᱠᱷᱟᱱ ᱚᱱᱟ ᱛᱚᱛᱛᱷᱚ ᱫᱚ ᱤᱧ ᱵᱟᱰᱟᱭ ᱜᱮᱭᱟ᱾ ᱟᱫᱚ ᱯᱟᱞᱮᱱ ᱞᱟᱹᱭ ᱟᱹᱧ ᱱᱚᱰᱮ, ᱱᱩᱱᱟᱹᱜ ᱥᱴᱮᱡᱽ ᱠᱷᱚᱱᱤᱧ ᱞᱟᱹᱭᱫᱟ, ᱯᱟᱞᱮᱱ ᱟᱨᱦᱚᱸ ᱱᱚᱣᱟ ᱡᱤᱭᱟᱹᱲ ᱨᱟᱠᱟᱵ ᱜᱮ, ᱚᱱᱟ ᱡᱟᱦᱟᱸ ᱞᱮᱠᱟ ᱠᱟᱨᱟᱢ ᱰᱟᱹᱨ ᱟᱵᱚ ᱰᱚᱠᱴᱚᱨ ᱫᱚᱢᱚᱭᱚᱱᱛᱤ ᱵᱮᱥᱨᱟ ᱡᱮᱢᱚᱱ ᱦᱟᱹᱯᱤᱫ ᱛᱟᱦᱮᱸ ᱠᱟᱱ ᱛᱟᱭᱟ, ᱟᱨᱦᱚᱸ ᱱᱤᱛᱚᱜ ᱮᱦᱚᱵ ᱟᱠᱟᱫᱟ᱾ ᱟᱞᱮ ᱠᱚᱦᱚᱸᱭ ᱢᱮᱱ ᱟᱠᱟᱫ ᱞᱮᱭᱟ, ᱚᱞ ᱠᱚ, ᱟᱨᱴᱤᱠᱮᱞ ᱠᱚ ᱵᱷᱮᱡᱟᱭ ᱯᱮ᱾ ᱚᱱᱠᱟᱜᱮ ᱯᱟᱞᱮᱱ ᱞᱟᱹᱭ ᱞᱮᱠᱷᱟᱱ ᱯᱟᱞᱮᱱ ᱫᱤᱠᱩᱢᱩᱱᱤ ᱢᱟᱹᱭ ᱦᱚᱸ ᱠᱟᱹᱴᱤᱡ ᱮ ᱩᱫᱽᱜᱟᱹᱣ ᱮ ᱧᱟᱢᱟ᱾ ᱢᱟ ᱯᱟᱞᱮᱱ ᱡᱟᱱᱟᱢ ᱫᱤᱥᱚᱢ ᱟᱨᱦᱚᱸ, ᱡᱟᱱᱟᱢ ᱫᱤᱥᱚᱢ ᱨᱮᱱᱟᱜ ᱟᱨᱦᱚᱸ ᱟᱹᱨᱩ ᱨᱩᱣᱟᱹᱲᱚᱜ ᱢᱟ, ᱱᱚᱣᱟ ᱜᱮ᱾ ᱟᱨ ᱱᱚᱣᱟ ᱛᱤᱨᱞᱟᱹ ᱠᱚ ᱡᱩᱫᱤ ᱱᱚᱣᱟ ᱥᱟᱶᱦᱮᱫ ᱨᱮ ᱱᱩᱠᱩ ᱡᱟᱦᱟᱸ ᱛᱤᱱᱟᱹᱜ ᱢᱮᱱᱟᱜ ᱠᱚᱣᱟ ᱱᱤᱛᱚᱜ, ᱱᱩᱠᱩ ᱡᱩᱫᱤ ᱛᱷᱤᱨᱚᱜ ᱟᱠᱚ, ᱛᱟᱦᱞᱮ ᱠᱷᱟᱱ ᱫᱚ ᱡᱚᱛᱚᱣᱟᱜ ᱛᱷᱤᱨᱮᱱ ᱛᱟᱵᱚᱱᱟ᱾ ᱢᱤᱫᱴᱮᱱ ᱰᱟᱹᱰᱤ ᱡᱷᱟᱨᱱᱟ ᱫᱟᱜ ᱡᱩᱫᱤ, ᱚᱱᱟ ᱫᱟᱜ ᱡᱩᱫᱤ ᱦᱟᱥᱟ ᱛᱮ ᱥᱮ ᱞᱚᱥᱚᱫ ᱛᱮ ᱚᱱᱟ ᱫᱷᱤᱨᱤ ᱛᱮ ᱛᱮᱱᱚᱜᱼᱟ ᱟᱨ ᱚᱱᱟ ᱫᱚ ᱵᱟᱝ ᱞᱤᱸᱜᱤᱱᱟ ᱫᱟᱜ, ᱛᱟᱦᱞᱮ ᱚᱸᱰᱮ ᱫᱚ ᱟᱹᱰᱤ ᱠᱚᱥᱴᱚ ᱵᱩᱡᱷᱟᱹᱜᱼᱟ᱾ ᱢᱤᱫᱴᱮᱱ ᱡᱤᱭᱟᱹᱲ ᱡᱷᱟᱨᱱᱟ ᱡᱟᱦᱟᱸ ᱞᱟᱹᱭᱟ, ᱚᱱᱟ ᱫᱚ ᱵᱚᱦᱚᱲ ᱵᱚᱦᱚᱲ ᱞᱤᱸᱡᱤ ᱟᱠᱟ ᱛᱟᱦᱮᱱ ᱢᱟ, ᱛᱚᱵᱮ ᱮᱱᱟᱜ ᱜᱮ ᱱᱟᱯᱟᱭ ᱫᱚ ᱵᱩᱡᱷᱟᱹᱜᱼᱟ᱾ ᱟᱨ ᱱᱚᱛᱮ ᱢᱟᱱᱤ ᱥᱚᱨᱮᱱ, ᱩᱱᱤ ᱦᱚᱸ ᱯᱩᱛᱷᱤ ᱯᱟᱛᱷᱟᱢ, ᱩᱱᱤ ᱦᱚᱸ ᱯᱩᱛᱷᱤ ᱚᱰᱚᱠ ᱠᱟᱫᱟᱭ᱾ ᱟᱨ ᱱᱚᱛᱮ ᱢᱮᱱᱟᱭᱟ ᱟᱵᱚᱭᱤᱡ ᱡᱚᱞᱮᱥᱣᱚᱨᱤ ᱦᱟᱸᱥᱫᱟ, ᱟᱨ ᱩᱱᱤ ᱫᱚ ᱯᱩᱱᱭᱟᱹ ᱜᱟᱱ ᱚᱱᱠᱟ ᱯᱩᱛᱷᱤ ᱫᱚᱭ ᱚᱰᱚᱠ ᱠᱟᱜᱼᱟ᱾ ᱟᱨ ᱚᱱᱠᱟ ᱢᱮᱱᱟᱜ ᱠᱚᱜᱮᱭᱟ᱾ ᱟᱨ ᱢᱤᱫ ᱵᱟᱨᱭᱟ, ᱟᱫᱚ ᱵᱮᱥᱤ ᱠᱟᱛᱷᱟ ᱫᱚ ᱵᱟᱹᱧ ᱞᱟᱹᱭᱟ, ᱞᱟᱹᱭ ᱞᱮᱠᱷᱟᱱ ᱢᱟ ᱢᱟᱱᱮ ᱥᱟᱶᱦᱮᱫ, ᱡᱟᱦᱟᱸᱭ ᱥᱟᱶᱦᱮᱫ ᱪᱟᱨᱪᱟ ᱦᱚᱲ ᱫᱚ ᱟᱭᱢᱟ ᱞᱮᱠᱟᱱᱟᱜ ᱠᱚ ᱨᱚᱲ ᱫᱟᱲᱮᱭᱟᱜᱼᱟ᱾ ᱢᱤᱫ ᱧᱤᱫᱟᱹ ᱦᱚᱸᱢ ᱨᱚᱲ ᱦᱚᱪᱚ ᱠᱚᱣᱟ ᱛᱚ ᱨᱚᱲᱟ ᱠᱚ, ᱦᱟᱱᱛᱮ ᱠᱷᱚᱱ ᱱᱟᱛᱮ ᱰᱟᱹᱨ, ᱦᱟᱱᱛᱮ ᱱᱟᱛᱮ ᱪᱟᱸᱜᱟ ᱠᱚ ᱧᱟᱢᱟ, ᱟᱹᱰᱤ ᱨᱚᱠᱚᱢᱟᱜ ᱠᱚ ᱨᱚᱲ ᱫᱟᱲᱮᱭᱟᱜᱼᱟ᱾ ᱢᱟ ᱮᱱᱠᱷᱟᱱ ᱱᱚᱜᱼᱚ ᱱᱚᱝᱠᱟ᱾ ᱟᱨ ᱛᱤᱨᱞᱟᱹ ᱠᱚᱫᱚ ᱱᱤᱛᱚᱜ ᱞᱟᱦᱟᱜ ᱨᱮᱜᱮ ᱢᱮᱱᱟᱜ ᱠᱚᱣᱟ᱾ ᱟᱨ ᱟᱥᱚᱜ ᱟᱹᱧ ᱟᱨᱦᱚᱸ ᱱᱤᱛᱚᱜ ᱡᱟᱦᱟᱸ ᱡᱩᱣᱟᱹᱱ ᱠᱚ ᱢᱮᱱᱟᱜ ᱠᱚᱣᱟ, ᱩᱱᱠᱩ ᱦᱚᱸ ᱱᱤᱛᱚᱜ ᱥᱟᱶᱦᱮᱫ ᱪᱟᱨᱪᱟ ᱨᱮᱠᱚ ᱦᱤᱡᱩᱜ ᱛᱟᱵᱚᱱᱟ᱾ ᱤᱧ ᱫᱚ ᱱᱚᱣᱟ ᱜᱮ ᱟᱥᱟᱭᱟᱹᱧ ᱟᱯᱮ ᱴᱷᱮᱱ᱾ ᱟᱨ ᱛᱤᱱ ᱫᱷᱟᱣ ᱱᱚᱛᱮ ᱨᱟᱩᱨᱠᱮᱞᱟᱧ ᱦᱮᱡ ᱫᱟᱲᱮᱭᱟᱜᱼᱟ ᱵᱟᱹᱧ ᱵᱟᱲᱟᱭᱟ᱾ ᱱᱚᱜᱼᱚᱭ ᱜᱩᱨᱩ ᱜᱚᱢᱠᱮᱭᱟᱜ ᱠᱟᱛᱷᱟ, ᱱᱤᱛ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ, ᱡᱤᱣᱤ ᱨᱮᱱᱟᱜ ᱠᱟᱛᱷᱟ ᱵᱟᱝ ᱨᱚᱲᱚᱜᱚᱜ᱾ ᱥᱟᱹᱨᱤᱜᱮ, ᱢᱟᱱᱮ, ᱤᱧᱤᱡ ᱜᱚᱢᱠᱮ, ᱢᱟᱱᱮ, ᱱᱚᱰᱮ ᱮᱱᱮᱡ ᱞᱮᱫ ᱛᱟᱦᱮᱸᱫ ᱫᱤᱱ ᱠᱟᱞᱚᱢ, ᱟᱨ ᱛᱮᱦᱮᱧ ᱫᱚ ᱩᱱᱤ ᱵᱟᱹᱱᱩᱜ ᱮᱭᱟ᱾ ᱚᱠᱟ ᱛᱟᱦᱞᱮ ᱱᱤᱛ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ, ᱡᱤᱣᱤ ᱨᱮᱱᱟᱜ ᱠᱟᱛᱷᱟ ᱵᱟᱭ ᱨᱚᱲᱚᱜᱚᱜᱼᱟ᱾ ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱯᱮ ᱠᱟᱜᱼᱟ᱾ ᱢᱟ ᱮᱱᱠᱷᱟᱱ ᱟᱫᱚ ᱢᱩᱪᱟᱹᱫ ᱵᱟᱲᱟ ᱨᱮ